ᱠᱚ, ᱯᱟᱨᱴᱤ ᱨᱮᱱ ᱠᱟᱨᱭᱚᱠᱚᱨᱛᱟ ᱠᱚ, ᱟᱨ ᱵᱤᱥᱮᱥ ᱠᱟᱨ ᱱᱚᱣᱟ ᱠᱷᱟᱛᱤᱭᱟᱱᱤ ᱡᱚᱦᱟᱨ ᱭᱟᱛᱨᱟ ᱨᱮ ᱱᱚᱣᱟ ᱥᱟᱢᱤᱞᱚᱜ ᱞᱟᱹᱜᱤᱫ ᱱᱚᱣᱟ ᱯᱩᱨᱵᱤ ᱥᱤᱝᱵᱷᱩᱢ ᱠᱷᱚᱱ ᱟᱹᱛᱩ ᱟᱹᱛᱩ, ᱯᱚᱧᱪᱟᱭᱮᱛ ᱯᱚᱧᱪᱟᱭᱮᱛ ᱠᱷᱚᱱ ᱟᱵᱚᱨᱮᱱ ᱪᱟᱥᱟ ᱵᱟᱥᱟ ᱦᱚᱲ ᱠᱚ, ᱜᱚ ᱵᱟᱵᱟ, ᱵᱚᱭᱦᱟ ᱢᱤᱥᱨᱟ, ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱮᱛᱤᱦᱟᱥᱤᱠ ᱴᱟᱺᱰᱤ ᱨᱮᱵᱚᱱ ᱡᱟᱨᱣᱟ ᱟᱠᱟᱱ ᱟᱯᱮ ᱥᱟᱱᱟᱢ ᱠᱚ, ᱥᱟᱱᱟᱢ ᱠᱷᱚᱱ ᱯᱟᱹᱦᱤᱞ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱞᱤᱧ ᱮᱢᱟᱯᱮ ᱠᱟᱱᱟ᱾ ᱛᱮᱦᱮᱧ ᱱᱚᱣᱟ ᱠᱷᱟᱛᱤᱭᱟᱱᱤ ᱭᱟᱛᱨᱟ ᱟᱭᱢᱟ ᱡᱤᱞᱟ ᱡᱤᱞᱟ ᱛᱮ ᱱᱚᱣᱟ ᱡᱟᱢᱥᱮᱫᱽᱯᱩᱨ ᱯᱩᱨᱵᱤ ᱥᱤᱝᱵᱷᱩᱢ ᱡᱤᱞᱟ ᱨᱤᱧ ᱥᱮᱴᱮᱨ ᱟᱠᱟᱱᱟ᱾ ᱞᱟᱜᱽᱵᱷᱟᱜᱽ ᱢᱤᱫ ᱫᱚᱨᱡᱚᱱ ᱡᱤᱞᱟ ᱨᱮ ᱱᱚᱣᱟ ᱠᱷᱟᱛᱤᱭᱟᱱᱤ ᱡᱚᱦᱟᱨ ᱭᱟᱛᱨᱟ ᱨᱮᱭᱟᱜ ᱠᱟᱨᱭᱚᱠᱨᱚᱢ ᱨᱤᱧ ᱥᱮᱞᱮᱫ ᱞᱮᱱᱟ᱾ ᱟᱨ ᱟᱹᱰᱤ ᱠᱟᱡᱟᱠ ᱦᱚᱲ ᱠᱚ ᱡᱟᱨᱣᱟᱜ ᱠᱟᱱᱟ᱾ ᱟᱨ ᱞᱟᱜᱟᱛᱟᱨ ᱥᱟᱱᱟᱢ ᱢᱤᱢᱤᱫᱴᱟᱝ ᱯᱨᱳᱜᱨᱟᱢ ᱱᱚᱝᱠᱟ ᱦᱚᱲ ᱠᱚ ᱡᱟᱨᱣᱟᱜ ᱠᱟᱱᱟ᱾ ᱱᱤᱥᱪᱤᱛ ᱨᱩᱯ ᱛᱮ ᱱᱚᱣᱟ ᱠᱷᱟᱛᱤᱭᱟᱱᱤ ᱡᱚᱦᱟᱨ ᱩᱰᱩᱠ ᱨᱮᱭᱟᱜ ᱵᱤᱥᱮᱥ ᱠᱟᱛᱷᱟ ᱫᱚ ᱱᱚᱣᱟ ᱛᱟᱦᱮᱸ ᱞᱮᱱᱟ, ᱟᱭᱢᱟ ᱦᱚᱲ ᱠᱚ ᱮᱲᱮ ᱥᱟᱹᱨᱤ ᱠᱚ ᱠᱟᱛᱷᱟ ᱵᱟᱲᱟᱭᱮᱫᱟ, ᱱᱚᱣᱟ ᱠᱷᱟᱛᱤᱭᱟᱱᱤ ᱭᱟᱛᱨᱟ ᱫᱚ ᱪᱮᱫ ᱠᱟᱱᱟ, ᱠᱷᱟᱛᱤᱭᱟᱱᱤ ᱡᱚᱦᱟᱨ ᱭᱟᱛᱨᱟ ᱫᱚ ᱪᱮᱫ ᱠᱟᱱᱟ? ᱠᱷᱟᱛᱤᱭᱟᱱᱤ ᱡᱚᱦᱟᱨ ᱭᱟᱛᱨᱟ ᱫᱚ ᱱᱚᱣᱟ ᱠᱟᱱᱟ, ᱱᱚᱣᱟ ᱡᱷᱟᱲᱠᱷᱚᱸᱰ ᱫᱤᱥᱚᱢ ᱵᱤᱨ ᱵᱩᱨᱩ ᱜᱟᱰᱟ ᱴᱟᱺᱰᱤ ᱨᱮᱭᱟᱜ ᱱᱚᱣᱟ ᱫᱤᱥᱚᱢ, ᱡᱟᱦᱟᱸ ᱨᱮ ᱥᱟᱱᱟᱢ ᱠᱷᱚᱱ ᱡᱟᱹᱥᱛᱤ ᱱᱚᱣᱟ ᱫᱤᱥᱚᱢ ᱨᱮ ᱟᱹᱫᱤᱵᱟᱹᱥᱤ, ᱫᱚᱞᱤᱛ, ᱯᱤᱪᱷᱲᱟ, ᱟᱞᱯᱥᱚᱝᱠᱷᱭᱟᱠ ᱦᱚᱲ ᱠᱚ ᱛᱟᱦᱮᱱ ᱠᱟᱱᱟ᱾ ᱢᱚᱛᱞᱚᱵ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱠᱷᱚᱱ ᱨᱮᱸᱜᱮᱡ ᱱᱟᱪᱟᱨ ᱦᱚᱲ ᱱᱚᱜᱼᱚᱭ ᱱᱚᱣᱟ ᱡᱷᱟᱲᱠᱷᱚᱸᱰ ᱨᱮᱜᱮ ᱠᱚ ᱛᱟᱦᱮᱱ ᱠᱟᱱᱟ᱾ ᱟᱨ ᱟᱵᱚ ᱵᱚᱱ ᱵᱟᱲᱟᱭᱟ ᱠᱤ ᱱᱚᱣᱟ ᱫᱤᱥᱚᱢ ᱨᱮ ᱨᱮᱸᱜᱮᱡ ᱦᱚᱲ ᱠᱚ ᱦᱟᱢᱮᱥᱟ ᱟᱵᱚ ᱪᱮᱛᱟᱱ ᱨᱮ ᱟᱭᱢᱟ ᱞᱮᱠᱟᱱᱟᱜ ᱠᱚ ᱦᱚᱲ ᱠᱚ ᱥᱚᱲᱭᱚᱱᱛᱨᱚ ᱠᱚ ᱨᱟᱪᱟᱣᱟ, ᱟᱵᱚᱣᱟᱜ ᱠᱚ ᱥᱳᱥᱟᱱ ᱠᱚ ᱥᱳᱥᱟᱱᱟ, ᱟᱵᱚ ᱠᱚᱠᱚ ᱦᱟᱨᱠᱮᱛ ᱪᱟᱵᱟ ᱵᱚᱱᱟ᱾ ᱚᱱᱟ ᱞᱟᱹᱜᱤᱫ ᱱᱚᱣᱟ ᱫᱤᱥᱚᱢ ᱨᱮ ᱱᱩᱠᱩ ᱥᱟᱢᱩᱦ ᱡᱮ ᱟᱹᱫᱤᱵᱟᱹᱥᱤ, ᱫᱚᱞᱤᱛ, ᱯᱤᱪᱷᱲᱟ, ᱟᱞᱯᱥᱚᱝᱠᱷᱭᱟᱠ ᱥᱟᱢᱩᱦ ᱢᱮᱱᱟᱜ ᱠᱚᱣᱟ ᱱᱚᱣᱟ ᱫᱤᱥᱚᱢ ᱨᱮ, ᱩᱱᱠᱩ ᱡᱟᱵ ᱛᱟᱠ ᱱᱚᱣᱟ ᱫᱤᱥᱚᱢ ᱨᱮ ᱵᱟᱠᱚ ᱥᱚᱝᱜᱷᱚᱨᱥ ᱮᱫᱟ, ᱵᱟᱠᱚ ᱵᱟᱧᱪᱟᱣ ᱫᱟᱲᱮᱭᱟᱜ ᱠᱟᱱᱟ᱾ ᱟᱨ ᱱᱚᱣᱟ ᱫᱤᱥᱚᱢ ᱨᱮ ᱟᱜᱟᱨ ᱟᱵᱚ ᱦᱚᱲ ᱱᱤᱛ ᱵᱟᱧᱪᱟᱣ ᱢᱮᱱᱟᱜ ᱵᱚᱱᱟ, ᱛᱚ ᱚᱱᱟ ᱥᱚᱝᱜᱷᱚᱨᱥ ᱠᱟᱛᱮ ᱜᱮ ᱟᱵᱚ ᱵᱟᱧᱪᱟᱣ ᱢᱮᱱᱟᱜ ᱵᱚᱱᱟ᱾ ᱵᱟᱠᱷᱟᱡ ᱱᱚᱣᱟ ᱫᱤᱥᱚᱢ ᱨᱮ ᱱᱚᱝᱠᱟᱱ ᱱᱚᱝᱠᱟᱱ ᱥᱟᱢᱩᱦ ᱦᱚᱲ ᱠᱚ ᱢᱮᱱᱟᱜ ᱠᱚᱣᱟ ᱠᱤ ᱟᱵᱚ ᱦᱚᱲ ᱦᱚᱯᱚᱱ ᱠᱚ, ᱟᱵᱚ ᱨᱮᱸᱜᱮᱡ ᱱᱟᱪᱟᱨ ᱦᱚᱲ ᱠᱚ, ᱟᱹᱫᱤᱵᱟᱹᱥᱤ, ᱫᱚᱞᱤᱛ, ᱯᱤᱪᱷᱲᱟ ᱠᱚ ᱦᱟᱱᱛᱮ ᱱᱚᱛᱮ ᱠᱚ ᱚᱨ ᱤᱫᱤᱭᱮᱫ ᱵᱚᱱᱟ᱾ ᱟᱭᱢᱟ ᱞᱮᱠᱟᱱᱟᱜ ᱮᱲᱮ ᱥᱟᱹᱨᱤ ᱠᱟᱛᱷᱟ ᱟᱵᱚᱣᱟᱜ ᱥᱚᱢᱟᱡᱽ ᱵᱷᱤᱛᱤᱨ ᱨᱮᱠᱚ ᱟᱫᱮᱨ ᱮᱫᱟ ᱟᱨ ᱟᱵᱚ ᱠᱚ ᱯᱟᱥᱱᱟᱣ ᱵᱟᱲᱟᱭᱮᱫ ᱵᱚᱱᱟ ᱦᱟᱱᱛᱮ ᱱᱚᱛᱮ᱾ ᱚᱱᱟᱛᱮ ᱦᱟᱢᱮᱥᱟ ᱥᱚᱢᱚᱭ ᱥᱚᱢᱚᱭ ᱨᱮ ᱟᱵᱚ ᱟᱯᱱᱟᱨ ᱫᱟᱲᱮ ᱩᱫᱩᱜ ᱨᱮᱭᱟᱜ ᱫᱚᱨᱠᱟᱨ ᱦᱩᱭᱩᱜ ᱠᱟᱱᱟ᱾ ᱟᱵᱚ ᱵᱚᱱ ᱫᱤᱥᱟᱹᱭᱟ, ᱢᱚᱧᱪ ᱠᱷᱚᱱ ᱦᱚᱸᱠᱚ ᱠᱟᱛᱷᱟ ᱵᱟᱲᱟ ᱠᱮᱫᱟ, ᱱᱚᱣᱟ ᱵᱷᱟᱨᱚᱛ ᱫᱤᱥᱚᱢ ᱡᱟᱵ ᱵᱟᱝ ᱵᱷᱮᱜᱟᱨ ᱞᱮᱱᱟ, ᱚᱱᱟ ᱠᱷᱚᱱ ᱯᱟᱹᱦᱤᱞ ᱠᱷᱚᱱ ᱱᱚᱣᱟ ᱫᱤᱥᱚᱢ ᱨᱮᱱ ᱟᱵᱚᱨᱮᱱ ᱦᱟᱯᱲᱟᱢ ᱠᱚ, ᱡᱟᱦᱟᱸ ᱵᱚ ᱢᱮᱱ ᱵᱟᱵᱟ ᱛᱤᱞᱠᱟ ᱢᱟᱹᱡᱷᱤ, ᱥᱤᱫᱩ ᱠᱟᱹᱱᱦᱩ, ᱪᱟᱸᱫ ᱵᱷᱟᱭᱨᱳ, ᱵᱷᱟᱜᱽᱣᱟᱱ ᱵᱤᱨᱥᱟ ᱢᱩᱱᱰᱟ, ᱱᱤᱞᱟᱢᱵᱚᱨ ᱯᱤᱛᱟᱢᱵᱚᱨ, ᱥᱮᱠᱷ ᱵᱷᱤᱠᱟᱨᱤ ᱞᱮᱠᱟᱱ ᱦᱚᱲ ᱱᱚᱣᱟ ᱫᱤᱥᱚᱢ ᱞᱟᱹᱜᱤᱫ ᱠᱚ ᱞᱟᱹᱲᱦᱟᱹᱭ ᱠᱟᱱ ᱛᱟᱦᱮᱸᱫ, ᱟᱵᱚ ᱟᱹᱫᱤᱵᱟᱹᱥᱤ ᱢᱩᱞᱣᱟᱥᱤ ᱠᱚ ᱞᱟᱹᱜᱤᱫ ᱠᱚ ᱞᱟᱹᱲᱦᱟᱹᱭ ᱠᱟᱱ ᱛᱟᱦᱮᱸᱫ, ᱱᱚᱣᱟ ᱵᱤᱨ ᱵᱩᱨᱩ ᱦᱟᱥᱟ ᱴᱟᱺᱰᱤ ᱞᱟᱹᱜᱤᱫ ᱠᱚ ᱞᱟᱹᱲᱦᱟᱹᱭ ᱠᱟᱱ ᱛᱟᱦᱮᱸᱫ᱾ ᱪᱮᱫᱟᱜ ᱢᱮᱱᱛᱮ ᱠᱚ ᱞᱟᱹᱲᱦᱟᱹᱭ ᱠᱟᱱ ᱛᱟᱦᱮᱸᱫ? ᱚᱱᱟ ᱢᱮᱱᱛᱮ ᱠᱚ ᱞᱟᱹᱲᱦᱟᱹᱭ ᱠᱟᱱ ᱛᱟᱦᱮᱸᱫ ᱠᱤ ᱟᱵᱚ ᱦᱚᱲ ᱱᱚᱝᱠᱟᱱ ᱨᱮᱸᱜᱮᱡ ᱱᱟᱪᱟᱨ ᱦᱚᱲ ᱠᱚ ᱴᱷᱮᱱ ᱚᱲᱟᱜ ᱨᱮ, ᱵᱮᱝᱠ ᱨᱮ ᱵᱚᱨᱟ ᱯᱮᱨᱮᱡ ᱯᱮᱨᱮᱡ ᱯᱚᱭᱥᱟ ᱫᱚ ᱵᱟᱹᱱᱩᱜᱼᱟ᱾ ᱟᱵᱚ ᱦᱚᱲ ᱦᱚᱯᱚᱱ ᱠᱚᱣᱟᱜ, ᱟᱵᱚ ᱨᱮᱸᱜᱮᱡ ᱱᱟᱪᱟᱨ ᱦᱚᱲ ᱠᱚᱣᱟᱜ ᱡᱟᱭᱡᱩᱜᱽ ᱜᱮ ᱟᱵᱚᱣᱟᱜ ᱥᱚᱢᱯᱚᱛᱛᱤ ᱢᱮᱱᱟᱜᱼᱟ, ᱚᱱᱟ ᱫᱚ ᱱᱚᱣᱟ ᱫᱤᱥᱚᱢ ᱨᱮᱭᱟᱜ ᱵᱤᱨ ᱵᱩᱨᱩ, ᱦᱟᱥᱟ ᱴᱟᱺᱰᱤ, ᱠᱷᱮᱛ ᱵᱟᱹᱫᱽ, ᱜᱟᱹᱭ ᱰᱟᱝᱨᱤ, ᱢᱮᱨᱚᱢ ᱥᱩᱠᱨᱤ, ᱱᱩᱠᱩ ᱠᱟᱱ ᱜᱮᱭᱟ ᱠᱚ ᱟᱵᱚᱣᱟᱜ ᱥᱚᱢᱯᱚᱛᱛᱤ ᱫᱚ᱾ ᱟᱨ ᱪᱟᱸᱫᱚ ᱵᱚᱸᱜᱟ ᱡᱮ ᱱᱚᱣᱟ ᱫᱤᱥᱚᱢ ᱨᱮ ᱟᱵᱚ ᱵᱤᱨ ᱵᱩᱨᱩ, ᱠᱷᱮᱛ ᱴᱟᱺᱰᱤ, ᱚᱛ ᱦᱟᱥᱟ ᱞᱟᱛᱟᱨ ᱨᱮ ᱡᱮ ᱠᱷᱟᱡᱽᱱᱟᱭ ᱩᱠᱩ ᱫᱚᱦᱚ ᱟᱠᱟᱫᱼᱟ, ᱡᱟ ᱵᱚᱱ ᱢᱮᱲᱦᱮᱫ ᱵᱚᱱ ᱢᱮᱱ, ᱠᱚᱭᱞᱟ ᱵᱚᱱ ᱢᱮᱱ, ᱟᱵᱨᱟᱠ ᱵᱚᱱ ᱢᱮᱱ, ᱤᱭᱩᱨᱮᱱᱤᱭᱟᱢ ᱵᱚᱱ ᱢᱮᱱ, ᱟᱨ ᱱᱚᱣᱟ ᱜᱷᱟᱴᱥᱤᱞᱟ ᱥᱮᱱ ᱡᱚ ᱢᱤᱫᱴᱟᱝ ᱚᱱᱟ ᱦᱟᱹᱨᱭᱟᱹᱲ ᱫᱷᱤᱨᱤ ᱧᱟᱢᱚᱜ ᱠᱟᱱ, ᱚᱱᱟ ᱵᱚᱱ ᱢᱮᱱ᱾ ᱟᱭᱢᱟ ᱞᱮᱠᱟᱱᱟᱜ ᱠᱷᱟᱡᱽᱱᱟ ᱠᱚ ᱫᱚᱦᱚ ᱟᱠᱟᱫ᱾ ᱟᱨ ᱱᱚᱣᱟ ᱠᱷᱟᱡᱽᱱᱟ ᱞᱟ ᱞᱟᱹᱜᱤᱫ ᱟᱭᱢᱟ ᱞᱮᱠᱟᱱ ᱫᱤᱥᱚᱢ ᱨᱮ ᱟᱵᱚ ᱵᱤᱨᱳᱫᱷ ᱨᱮ ᱟᱹᱱ ᱠᱟᱹᱱᱩᱱ ᱵᱮᱱᱟᱜ ᱠᱟᱱᱟ᱾ ᱚᱱᱟ ᱛᱚ ᱟᱵᱚᱨᱮᱱ ᱥᱤᱫᱩ ᱠᱟᱹᱱᱩ, ᱵᱤᱨᱥᱟ ᱢᱩᱱᱰᱟ ᱛᱟᱠᱚ ᱠᱚ ᱞᱟᱹᱲᱦᱟᱹᱭ ᱞᱮᱱᱛᱮ ᱱᱚᱣᱟ ᱫᱤᱥᱚᱢ ᱨᱮ CNT, SPT ᱞᱮᱠᱟ ᱠᱮᱴᱮᱡ ᱠᱟᱹᱱᱩᱱ ᱵᱮᱱᱟᱣ ᱮᱱᱟ᱾ ᱚᱱᱟᱛᱮ ᱩᱱᱟᱹᱜ ᱪᱟᱬ ᱵᱟᱠᱚ ᱵᱚᱞᱚ ᱫᱟᱲᱮᱭᱟᱜ ᱠᱟᱱᱟ᱾ ᱛᱟᱣ ᱨᱮᱦᱚᱸ ᱥᱚᱢᱚᱭ ᱥᱚᱢᱚᱭ ᱨᱮ ᱩᱱᱠᱩ ᱡᱟᱭᱜᱟ ᱠᱚ ᱧᱟᱢ ᱮᱫᱟ ᱟᱨ ᱟᱵᱚᱣᱟᱜ ᱠᱚᱢᱡᱳᱨᱤ ᱨᱮᱭᱟᱜ ᱯᱷᱟᱭᱫᱟ ᱨᱟᱠᱟᱵ ᱠᱟᱛᱮ ᱱᱚᱣᱟ ᱠᱷᱟᱡᱽᱱᱟ ᱠᱚᱠᱚ ᱟᱹᱛᱠᱤᱨ ᱮᱫᱟ᱾ ᱱᱚᱣᱟ ᱫᱤᱥᱚᱢ ᱨᱮ ᱵᱤᱨ ᱵᱩᱨᱩ ᱵᱟᱝ ᱛᱟᱦᱮᱸ ᱞᱮᱱᱠᱷᱟᱱ, ᱠᱷᱮᱛ ᱵᱟᱹᱫᱽ, ᱜᱟᱰᱟ ᱴᱟᱺᱰᱤ ᱵᱟᱝ ᱛᱟᱦᱮᱸ ᱞᱮᱱᱠᱷᱟᱱ, ᱱᱚᱣᱟ ᱡᱷᱟᱲᱠᱷᱚᱸᱰ ᱫᱤᱥᱚᱢ ᱨᱮᱱ ᱦᱚᱲ ᱫᱚ ᱵᱟᱝ ᱠᱚ ᱵᱟᱧᱪᱟᱜᱼᱟ᱾ ᱚᱱᱟᱛᱮ ᱟᱵᱚᱨᱮᱱ ᱦᱟᱯᱲᱟᱢ ᱠᱚ ᱩᱱᱟᱹᱜ ᱠᱚ ᱞᱟᱹᱲᱦᱟᱹᱭ ᱛᱟᱯᱟᱢ ᱞᱮᱱᱟ᱾ ᱩᱱᱠᱩ ᱦᱚᱸ ᱨᱮᱸᱜᱮᱡ ᱱᱟᱪᱟᱨ ᱜᱮᱠᱚ ᱛᱟᱦᱮᱸ ᱞᱮᱱᱟ᱾ ᱞᱟᱡ ᱨᱮ ᱜᱟᱢᱪᱷᱟ ᱛᱚᱞ ᱛᱚᱞ ᱠᱟᱛᱮ ᱫᱤᱥᱚᱢ ᱫᱤᱥᱚᱢ ᱠᱚ ᱞᱟᱹᱲᱦᱟᱹᱭ ᱠᱟᱱ ᱛᱟᱦᱮᱸᱫ᱾ ᱱᱚᱣᱟ ᱢᱮᱱᱛᱮ ᱠᱤ ᱟᱞᱮ ᱱᱤᱛ ᱞᱮ ᱞᱟᱹᱲᱦᱟᱹᱭ ᱞᱮᱱᱠᱷᱟᱱ ᱩᱱᱠᱩ ᱨᱮᱱ ᱯᱤᱲᱦᱤ ᱡᱚ ᱦᱤᱡᱩᱜ ᱟᱹᱱᱤᱡ ᱢᱮᱱᱟᱜ ᱠᱚᱣᱟ, ᱩᱱᱠᱩ ᱥᱩᱨᱚᱠᱥᱤᱛ ᱠᱚ ᱛᱟᱦᱮᱱᱟ, ᱟᱞᱮ ᱥᱩᱨᱚᱠᱥᱤᱛ ᱞᱮ ᱛᱟᱦᱮᱱᱟ᱾ ᱟᱵᱚ ᱠᱚ ᱥᱩᱨᱚᱠᱥᱤᱛ ᱞᱟᱹᱜᱤᱫ ᱩᱱᱠᱩ ᱠᱚ ᱡᱤᱣᱤ ᱠᱚ ᱟᱞᱟᱭ ᱠᱮᱫᱟ᱾ ᱚᱠᱚᱭ ᱫᱟᱨᱮ ᱨᱮᱠᱚ ᱯᱷᱟᱸᱥᱤ ᱠᱮᱫ ᱠᱚᱣᱟ, ᱚᱠᱚᱭ ᱜᱚᱞᱤ ᱛᱮᱠᱚ ᱜᱚᱡ ᱠᱮᱫ ᱠᱚᱣᱟ, ᱚᱠᱚᱭ ᱡᱮᱞ ᱨᱮᱠᱚ ᱥᱟᱲᱟᱣ ᱠᱟᱛᱮ ᱠᱚ ᱜᱚᱡ ᱠᱮᱫ ᱠᱚᱣᱟ᱾ ᱵᱟᱹᱭ ᱵᱟᱹᱭ ᱛᱮ ᱩᱱᱠᱩᱣᱟᱜ ᱱᱚᱣᱟ ᱞᱟᱹᱲᱦᱟᱹᱭ ᱟᱲᱟᱝ, ᱱᱚᱣᱟ ᱫᱤᱥᱚᱢ ᱠᱷᱟᱹᱛᱤᱨ ᱛᱮ ᱟᱵᱚᱨᱮᱱ ᱦᱟᱯᱲᱟᱢ ᱠᱚᱣᱟᱜ ᱵᱚᱞᱤᱫᱟᱱ ᱟᱨ ᱤᱛᱤᱦᱟᱥ ᱨᱮᱭᱟᱜ ᱥᱚᱝᱜᱷᱚᱨᱥ ᱨᱮᱭᱟᱜ ᱢᱚᱴᱨᱟ ᱛᱚᱞ ᱠᱟᱛᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱡᱤ ᱱᱚᱣᱟ ᱫᱤᱥᱚᱢ ᱨᱮᱱ ᱦᱚᱲ ᱠᱚᱭ ᱛᱚᱞ ᱫᱚᱦᱚ ᱠᱮᱫ ᱠᱚᱣᱟ ᱟᱨ ᱱᱚᱣᱟ ᱨᱟᱡᱽ ᱵᱷᱮᱜᱟᱨ ᱞᱟᱹᱜᱤᱫ ᱢᱤᱫᱴᱟᱝ ᱞᱟᱹᱲᱦᱟᱹᱭ ᱮ ᱮᱦᱚᱵ ᱠᱮᱫᱟ᱾ 30, 40 ᱵᱚᱪᱷᱚᱨ, 45 ᱵᱚᱪᱷᱚᱨ ᱱᱚᱣᱟ ᱞᱟᱹᱲᱦᱟᱹᱭ ᱦᱩᱭᱱᱟ ᱟᱨ ᱱᱚᱣᱟ ᱨᱟᱡᱽ 2000 ᱤᱥᱣᱤ ᱨᱮᱵᱚᱱ ᱧᱟᱢ ᱠᱮᱫᱟ᱾ ᱱᱤᱛ ᱟᱵᱚ ᱛᱟᱞᱟᱨᱮ ᱜᱩᱨᱩᱡᱤ ᱱᱚᱣᱟ ᱢᱚᱧᱪ ᱨᱮ ᱵᱟᱹᱱᱩᱭᱟ ᱟᱨ ᱱᱚᱰᱮ ᱟᱭᱢᱟ ᱦᱟᱯᱲᱟᱢ ᱠᱚᱦᱚᱸ ᱠᱚ ᱥᱮᱴᱮᱨ ᱵᱟᱲᱟ ᱟᱠᱟᱱᱟ᱾ ᱢᱤᱫᱴᱟᱝ ᱵᱟᱨᱭᱟ ᱡᱚᱠᱚ ᱥᱟᱨᱮ ᱵᱟᱨᱮ ᱢᱮᱱᱟᱜ ᱯᱮᱭᱟ, ᱟᱯᱮ ᱯᱮ ᱜᱩᱨᱩᱡᱤᱭᱟᱜ ᱵᱷᱟᱥᱚᱱ ᱠᱚᱯᱮ ᱟᱸᱡᱚᱢ ᱵᱟᱲᱟ ᱟᱠᱟᱫ ᱜᱮᱭᱟ᱾ ᱟᱨ ᱱᱤᱛ ᱟᱵᱚᱨᱮᱱ ᱜᱩᱨᱩᱡᱤ ᱦᱟᱲᱟᱢ ᱮᱱᱛᱮ ᱢᱤᱫᱴᱟᱝ ᱩᱢᱟᱹᱨ ᱡᱟᱹᱥᱛᱤ ᱦᱩᱭᱮᱱᱛᱮ ᱡᱟᱹᱥᱛᱤ ᱵᱟᱞᱮ ᱟᱹᱪᱩᱨ ᱫᱟᱲᱮᱭᱟᱭ ᱠᱟᱱᱟ᱾ ᱞᱮᱠᱤᱱ ᱡᱟᱦᱟᱸ ᱞᱮᱠᱟ ᱩᱱᱤ ᱟᱵᱚᱨᱮᱱ ᱥᱤᱫᱩ ᱠᱟᱹᱱᱦᱩ ᱛᱤᱞᱠᱟ ᱢᱟᱹᱡᱷᱤ ᱛᱟᱠᱚᱣᱟᱜ, ᱵᱤᱨᱥᱟ ᱢᱩᱱᱰᱟ ᱛᱟᱠᱚᱣᱟᱜ ᱥᱚᱝᱜᱷᱚᱨᱥ ᱟᱨ ᱱᱚᱣᱟ ᱞᱟᱹᱲᱦᱟᱹᱭ ᱨᱮᱭᱟᱜ ᱢᱚᱴᱨᱟ ᱛᱚᱞ ᱠᱟᱛᱮ ᱫᱤᱥᱚᱢᱮ ᱫᱟᱬᱟ ᱟᱠᱟᱜᱼᱟ, ᱚᱱᱠᱟᱜᱮ ᱱᱚᱣᱟ ᱞᱟᱹᱲᱦᱟᱹᱭ ᱱᱤᱛ ᱟᱵᱚᱣᱟᱜ ᱪᱟᱵᱟ ᱫᱚ ᱵᱟᱝ ᱪᱟᱵᱟ ᱟᱠᱟᱱᱟ᱾ ᱚᱱᱟ ᱢᱚᱴᱨᱟ ᱟᱨᱚ ᱤᱧ ᱜᱚᱜ ᱠᱟᱛᱮ ᱱᱚᱣᱟ ᱫᱤᱥᱚᱢ ᱤᱧ ᱫᱟᱬᱟᱱ ᱠᱟᱱᱟ, ᱛᱟᱠᱤ ᱱᱚᱣᱟ ᱫᱤᱥᱚᱢ ᱨᱮᱱ ᱦᱚᱲ ᱮᱵᱷᱮᱱ ᱠᱚ ᱛᱟᱦᱮᱱ ᱢᱟ᱾ ᱟᱞᱚᱯᱮ ᱡᱟᱹᱯᱤᱫᱟ᱾ ᱨᱟᱡᱽᱱᱤᱛᱤᱠ ᱪᱮᱛᱱᱟ ᱵᱮᱨᱮᱫ ᱯᱮ᱾ ᱪᱮᱫᱟᱜ ᱠᱤ ᱱᱮᱛᱟᱨᱟᱜ ᱞᱟᱹᱲᱦᱟᱹᱭ ᱟᱨ ᱩᱱ ᱡᱚᱠᱷᱚᱱ ᱨᱮᱭᱟᱜ ᱞᱟᱹᱲᱦᱟᱹᱭ ᱫᱚ ᱛᱷᱚᱲᱟ ᱵᱷᱮᱜᱟᱨ ᱜᱮᱭᱟ᱾ ᱩᱱ ᱡᱚᱠᱷᱚᱱ ᱨᱮᱭᱟᱜ ᱞᱟᱹᱲᱦᱟᱹᱭ ᱫᱟᱲᱮ ᱨᱮᱭᱟᱜ ᱞᱟᱹᱲᱦᱟᱹᱭ ᱛᱟᱦᱮᱸ ᱞᱮᱱᱟ᱾ ᱛᱟᱯᱟᱢ ᱠᱟᱱ ᱛᱟᱦᱮᱸ ᱠᱚ ᱦᱚᱲ, ᱢᱤᱫ ᱟᱲᱮ ᱥᱮᱱ ᱠᱷᱚᱱ ᱜᱳᱞᱤ ᱠᱚ ᱪᱟᱞᱟᱣᱮᱫ ᱛᱟᱦᱮᱸᱫ, ᱟᱵᱚ ᱢᱤᱫ ᱟᱲᱮ ᱥᱮᱱ ᱠᱷᱚᱱ ᱦᱚᱲ ᱟᱜᱼᱥᱟᱨ ᱛᱮᱠᱚ ᱛᱩᱧᱮᱫ ᱠᱚ ᱛᱟᱦᱮᱸᱫ᱾ ᱱᱚᱝᱠᱟ ᱞᱟᱲᱟᱭ ᱦᱩᱭᱩᱜ ᱠᱟᱱ ᱛᱟᱦᱮᱸᱫ᱾ ᱞᱮᱠᱤᱱ ᱱᱮᱛᱟᱨᱟᱜ ᱞᱟᱲᱟᱭ ᱵᱩᱫᱽᱫᱷᱤ ᱛᱮ ᱦᱩᱭᱩᱜ ᱠᱟᱱᱟ, ᱨᱟᱡᱽᱱᱤᱛᱤᱠ ᱪᱮᱛᱱᱟ ᱛᱮ ᱦᱩᱭᱩᱜ ᱠᱟᱱᱟ᱾ ᱟᱨ ᱟᱵᱚ ᱯᱩᱨᱟᱹ ᱵᱷᱟᱨᱚᱛ ᱫᱤᱥᱚᱢ ᱨᱮ, ᱫᱩᱱᱤᱭᱟᱹ ᱨᱮ ᱱᱚᱝᱠᱟ ᱜᱮ ᱟᱹᱫᱤᱵᱟᱹᱥᱤ ᱫᱚᱞᱤᱛ ᱯᱤᱪᱷᱲᱟ ᱦᱚᱲ ᱵᱩᱫᱽᱫᱷᱤ ᱛᱮ, ᱥᱟᱢᱟᱡᱤᱠ ᱨᱩᱯ ᱛᱮ, ᱟᱨᱛᱷᱤᱠ ᱨᱩᱯ ᱛᱮ, ᱨᱟᱡᱽᱱᱤᱛᱤᱠ ᱨᱩᱯ ᱛᱮ ᱩᱱᱟᱹᱜ ᱠᱮᱴᱮᱡ ᱵᱟᱹᱱᱩᱜ ᱵᱚᱱᱟ᱾ ᱞᱮᱠᱤᱱ ᱛᱟᱣ ᱨᱮᱦᱚᱸ ᱟᱵᱚ ᱛᱟᱞᱟ ᱠᱷᱚᱱ ᱢᱤᱢᱤᱫᱴᱟᱝ ᱦᱚᱲ ᱟᱹᱭᱩᱨᱟᱹᱱᱤ ᱠᱚ ᱛᱤᱸᱜᱩᱱ ᱠᱟᱱᱟ, ᱩᱱᱠᱩ ᱴᱷᱮᱱ ᱵᱩᱫᱽᱫᱷᱤ ᱦᱚᱸ ᱛᱟᱦᱮᱱ ᱠᱟᱱᱟ, ᱵᱤᱵᱮᱠ ᱦᱚᱸ ᱛᱟᱦᱮᱱ ᱠᱟᱱᱟ, ᱞᱟᱹᱲᱦᱟᱹᱭ ᱨᱮᱭᱟᱜ ᱛᱟᱹᱨᱤᱠᱟ ᱦᱚᱸᱠᱚ ᱵᱟᱲᱟᱭᱟ᱾ ᱚᱱᱟᱛᱮ ᱩᱱᱟᱹᱜ ᱥᱟᱺᱜᱤᱧ ᱠᱚ ᱟᱹᱭᱩᱨ ᱟᱹᱜᱩ ᱠᱮᱫ ᱵᱚᱱᱟ ᱟᱨ ᱱᱚᱣᱟ ᱨᱟᱡᱽ ᱵᱮᱱᱟᱣ ᱠᱟᱛᱮ ᱠᱚ ᱮᱢᱟᱜ ᱵᱚᱱᱟ᱾ ᱟᱨ ᱱᱚᱣᱟ ᱞᱟᱹᱲᱦᱟᱹᱭ ᱨᱮ 40 ᱵᱚᱪᱷᱚᱨ ᱞᱟᱜᱟᱣ ᱮᱱᱟ᱾ ᱟᱨ ᱱᱚᱣᱟ ᱦᱚᱸ ᱠᱩᱠᱢᱩ ᱛᱟᱦᱮᱸ ᱞᱮᱱᱟ, ᱩᱱᱠᱩᱣᱟᱜ ᱨᱟᱡᱽ ᱵᱷᱮᱜᱟᱨᱚᱜᱼᱟ, ᱟᱵᱚᱣᱟᱜ ᱵᱤᱠᱟᱥ ᱦᱩᱭᱩᱜᱼᱟ, ᱟᱵᱚᱣᱟᱜ ᱨᱮᱸᱜᱮᱡ ᱛᱮᱛᱟᱝ ᱠᱟᱛᱷᱟ ᱪᱟᱵᱟᱜᱼᱟ᱾ ᱞᱮᱠᱤᱱ ᱫᱩᱨᱵᱷᱟᱜᱽ ᱨᱮᱭᱟᱜ ᱠᱟᱛᱷᱟ ᱠᱟᱱᱟ, ᱨᱟᱡᱽ ᱵᱷᱮᱜᱟᱨ ᱠᱟᱛᱮ 20 ᱵᱚᱪᱷᱚᱨ ᱦᱩᱭᱱᱟ, ᱱᱚᱝᱠᱟ ᱜᱮ ᱱᱤᱛ ᱦᱚᱸ ᱟᱹᱛᱩ ᱫᱤᱥᱚᱢ ᱜᱟᱹᱭᱩᱨ ᱴᱟᱹᱯᱩᱨ ᱢᱮᱱᱟᱜ ᱛᱟᱵᱚᱱᱟ, ᱱᱚᱝᱠᱟ ᱜᱮ ᱨᱮᱸᱜᱮᱡ ᱱᱟᱪᱟᱨ ᱟᱵᱚ ᱟᱹᱛᱩ ᱫᱤᱥᱚᱢ ᱢᱮᱱᱟᱜ ᱛᱟᱵᱚᱱᱟ᱾ ᱟᱹᱰᱤ ᱢᱩᱥᱠᱤᱞ᱾ ᱛᱤᱥ ᱥᱩᱫᱷᱨᱟᱜ ᱛᱟᱵᱚᱱᱟ? ᱛᱤᱱᱟᱹᱜ ᱵᱚᱱ ᱞᱟᱲᱟᱭᱟ? ᱞᱮᱠᱤᱱ ᱱᱚᱣᱟ ᱤᱛᱤᱦᱟᱥ ᱠᱟᱱᱟ, ᱟᱵᱚᱣᱟᱜ ᱦᱟᱢᱮᱥᱟ ᱯᱚᱨᱤᱠᱥᱟ ᱮᱢ ᱦᱩᱭᱩᱜ ᱠᱟᱱ ᱛᱟᱵᱚᱱᱟ᱾ ᱚᱱᱟᱛᱮ ᱱᱚᱣᱟ ᱠᱷᱟᱛᱤᱭᱟᱱᱤ ᱡᱚᱦᱟᱨ ᱭᱟᱛᱨᱟ ᱢᱟᱱᱮ ᱫᱚ ᱱᱚᱣᱟ ᱠᱟᱱᱟ ᱠᱤ ᱡᱟᱦᱟᱸ ᱞᱮᱠᱟ ᱟᱵᱚᱣᱟᱜ CNT SPT act ᱢᱮᱱᱛᱮ ᱟᱵᱚ ᱱᱚᱰᱮ ᱵᱟᱧᱪᱟᱣ ᱢᱮᱱᱟᱜ ᱵᱚᱱᱟ, ᱚᱱᱠᱟ ᱜᱮ ᱱᱚᱣᱟ ᱫᱤᱥᱚᱢ ᱨᱮ ᱟᱵᱚᱨᱮᱱ ᱦᱤᱡᱩᱜ ᱟᱹᱱᱤᱡ ᱯᱤᱲᱦᱤ ᱠᱚ, ᱟᱵᱚᱨᱮᱱ ᱜᱤᱫᱟᱹᱨ ᱯᱤᱫᱟᱹᱨ ᱠᱚ ᱱᱚᱠᱨᱤ ᱨᱮ ᱩᱱᱠᱩ ᱥᱟᱱᱟᱢ ᱠᱷᱚᱱ ᱯᱟᱹᱦᱤᱞ ᱡᱟᱭᱜᱟ ᱠᱚ ᱧᱟᱢᱟ, ᱚᱱᱟ ᱢᱮᱱᱛᱮ ᱠᱟᱹᱱᱩᱱ ᱤᱧ ᱯᱟᱥ ᱞᱮᱫᱟ ᱠᱤ 32 ᱨᱮᱭᱟᱜ ᱠᱷᱟᱛᱤᱭᱟᱱ ᱜᱮ ᱱᱚᱣᱟ ᱫᱤᱥᱚᱢ ᱨᱮᱱ ᱦᱚᱲ ᱠᱚᱣᱟᱜ ᱯᱟᱦᱪᱟᱱ ᱦᱩᱭᱩᱜᱼᱟ, ᱩᱱᱠᱩ ᱜᱮ ᱱᱚᱠᱨᱤᱧ ᱮᱢᱟ ᱠᱚᱣᱟ, ᱚᱱᱟ ᱠᱟᱹᱱᱩᱱ ᱤᱧ ᱵᱮᱱᱟᱣ ᱞᱮᱫᱟ᱾ ᱞᱮᱠᱤᱱ ᱱᱩᱠᱩ ᱵᱤᱯᱚᱠᱷ ᱵᱟᱠᱚ ᱠᱩᱥᱤᱭᱟᱜ ᱠᱟᱱᱟ᱾ ᱚᱱᱟ ᱵᱟᱠᱚ ᱠᱩᱥᱤᱭᱟᱜ ᱠᱟᱱᱟ᱾ ᱠᱷᱟᱭᱨ ᱠᱳᱭ ᱵᱟᱛ ᱱᱟᱦᱤ, ᱠᱷᱩᱥᱤ ᱦᱚᱪᱚ ᱠᱚᱣᱟ ᱵᱚᱱ᱾ ᱱᱚᱝᱠᱟ ᱜᱮ ᱢᱤᱫ ᱩᱢᱩᱞ ᱨᱮᱵᱚᱱ ᱛᱟᱦᱮᱱ ᱢᱟᱥᱮ, ᱥᱟᱱᱟᱢᱟᱜ ᱵᱚᱱ ᱢᱟᱱᱟᱣ ᱦᱚᱪᱚ ᱠᱚᱣᱟ᱾ ᱱᱚᱣᱟ ᱨᱟᱡᱽ ᱵᱮᱜᱟᱨ ᱦᱚᱸ ᱛᱚ ᱱᱚᱝᱠᱟ ᱜᱮ ᱛᱟᱦᱮᱸ ᱞᱮᱱᱟ᱾ ᱨᱟᱡᱽ ᱵᱮᱜᱟᱨ ᱠᱚ ᱢᱮᱱᱮᱫ ᱛᱟᱦᱮᱸ, ᱱᱚᱣᱟ ᱚᱥᱟᱝᱵᱤᱫᱷᱟᱱᱤᱠ ᱠᱟᱱᱟ, ᱵᱟᱝ ᱦᱩᱭᱩᱜᱼᱟ᱾ ᱢᱟ ᱞᱟᱹᱲᱦᱟᱹᱭ ᱯᱮ, ᱱᱩᱠᱩ ᱟᱹᱫᱤᱵᱟᱹᱥᱤ ᱠᱚ ᱪᱮᱫᱟᱜ ᱠᱚ ᱞᱟᱹᱲᱦᱟᱹᱭᱟ? ᱛᱷᱚᱲᱟ ᱫᱤᱱ ᱵᱟᱫ ᱢᱟ ᱦᱟᱺᱰᱤ ᱯᱟᱹᱣᱨᱟᱹ ᱧᱩ ᱠᱟᱛᱮ ᱫᱟᱨᱮ ᱵᱩᱴᱟᱹ ᱨᱮᱠᱚ ᱞᱮᱲᱮᱥ ᱠᱚ ᱛᱟᱦᱮᱱᱟ᱾ ᱱᱚᱣᱟ ᱠᱚ ᱢᱮᱱᱮᱫ ᱛᱟᱦᱮᱸ ᱟᱨ ᱠᱚ ᱞᱟᱸᱫᱟᱭᱮᱫ ᱛᱟᱦᱮᱸ᱾ ᱞᱮᱠᱤᱱ ᱧᱮᱞ ᱯᱮ, ᱱᱤᱛ ᱱᱚᱣᱟ ᱫᱤᱥᱚᱢ ᱨᱮ ᱮᱴᱟᱜ ᱨᱟᱡᱽ ᱨᱮ ᱟᱵᱚ ᱢᱮᱱᱟᱜ ᱵᱚᱱᱟ, ᱪᱮ ᱱᱚᱣᱟ ᱨᱟᱡᱽ ᱠᱷᱟᱹᱛᱤᱨ ᱱᱩᱠᱩ ᱯᱷᱩᱞ ᱵᱟᱦᱟ ᱣᱟᱞᱟ ᱟᱵᱚᱨᱮᱱ ᱵᱤᱯᱚᱠᱷ ᱠᱚ ᱞᱟᱹᱲᱦᱟᱹᱭ ᱞᱮᱱᱟ ᱥᱮ ᱪᱮᱫ? ᱟᱵᱚ ᱡᱷᱟᱲᱠᱷᱚᱸᱰ ᱢᱩᱠᱛᱤ ᱢᱳᱨᱪᱟ ᱨᱮᱱ ᱥᱤᱯᱟᱦᱤ, ᱟᱵᱚᱨᱮᱱ ᱦᱟᱯᱲᱟᱢ ᱠᱚ ᱞᱟᱹᱲᱦᱟᱹᱭ ᱞᱮᱱᱟ᱾ ᱱᱩᱠᱩ ᱵᱮᱭᱤᱢᱟᱱ ᱠᱚ ᱢᱤᱫ ᱴᱷᱮᱸᱜᱟ ᱦᱚᱸ ᱵᱟᱝ ᱠᱚ ᱫᱟᱞ ᱠᱚ ᱡᱚᱢ ᱠᱟᱜᱼᱟ ᱱᱚᱣᱟ ᱨᱟᱡᱽ ᱵᱷᱮᱜᱟᱨ ᱞᱟᱹᱜᱤᱫ, ᱵᱟᱝ ᱱᱚᱣᱟ ᱵᱷᱟᱨᱚᱛ ᱵᱷᱮᱜᱟᱨ ᱞᱟᱹᱜᱤᱫ ᱱᱩᱠᱩ ᱢᱤᱫᱴᱟᱝ ᱠᱚ ᱟᱱᱫᱳᱞᱚᱱ ᱟᱠᱟᱜᱼᱟ᱾ ᱱᱩᱠᱩ ᱢᱟ ᱥᱟᱱᱟᱢ ᱫᱟᱞᱟᱞ ᱟᱨ ᱪᱟᱯᱞᱩᱥ ᱟᱨ ᱵᱮᱯᱟᱨᱤ ᱦᱚᱲ ᱠᱟᱱᱟ ᱠᱚ᱾ ᱱᱩᱠᱩ ᱮᱢᱚᱜ ᱟᱹᱱᱤ ᱦᱚᱲ ᱫᱚ ᱵᱟᱝ ᱠᱟᱱᱟ ᱠᱚ, ᱦᱟᱛᱟᱣ ᱟᱹᱱᱤ ᱦᱚᱲ ᱠᱟᱱᱟ ᱠᱚ᱾ ᱚᱱᱟᱛᱮ 20 ᱵᱚᱪᱷᱚᱨ ᱱᱚᱣᱟ ᱫᱤᱥᱚᱢ ᱨᱮ ᱢᱟᱥᱮ ᱱᱚᱣᱟ ᱵᱤᱪᱟᱨ ᱯᱮ ᱟᱨ ᱢᱚᱱᱮ ᱞᱟᱜᱟᱣ ᱠᱟᱛᱮ ᱢᱤᱫ ᱫᱷᱟᱣ ᱱᱚᱣᱟ ᱥᱚᱪᱟᱣ ᱯᱮ ᱠᱤ 20 ᱵᱚᱪᱷᱚᱨ ᱱᱚᱣᱟ ᱫᱤᱥᱚᱢ ᱩᱱᱠᱩ ᱦᱚᱲ ᱠᱚᱠᱚ ᱪᱟᱞᱟᱣ ᱠᱮᱫᱟ, ᱡᱟ ᱜᱩᱡᱽᱨᱟᱴ ᱠᱚ ᱪᱟᱞᱟᱣᱮᱫ ᱛᱟᱦᱮᱸᱫ, ᱡᱟ ᱫᱤᱞᱞᱤ ᱠᱚ ᱪᱟᱞᱟᱣ ᱮᱫᱟ᱾ ᱱᱤᱛ ᱚᱱᱟ ᱜᱩᱡᱽᱨᱟᱴ ᱱᱚᱣᱟ ᱫᱤᱥᱚᱢ ᱨᱮᱭᱟᱜ ᱥᱟᱱᱟᱢ ᱠᱷᱚᱱ ᱵᱤᱠᱥᱤᱛ ᱨᱟᱡᱽ ᱠᱟᱱᱟ, ᱟᱨ ᱱᱚᱣᱟ ᱨᱟᱡᱽ ᱱᱚᱣᱟ ᱵᱷᱟᱨᱚᱛ ᱫᱤᱥᱚᱢ ᱨᱮᱭᱟᱜ ᱥᱟᱱᱟᱢ ᱠᱷᱚᱱ ᱯᱤᱪᱷᱲᱟ ᱨᱟᱡᱽ ᱠᱟᱱᱟ᱾ ᱪᱮᱫ ᱞᱟᱹᱜᱤᱫ ᱱᱚᱝᱠᱟ ᱦᱩᱭᱱᱟ ᱦᱚ? ᱩᱱᱠᱩ ᱴᱷᱮᱱ ᱢᱟ ᱵᱩᱫᱽᱫᱷᱤ ᱦᱚᱸ ᱛᱟᱦᱮᱸ ᱞᱮᱱᱟ, ᱵᱤᱵᱮᱠ ᱦᱚᱸ ᱛᱟᱦᱮᱸ ᱞᱮᱱᱟ, ᱯᱚᱭᱥᱟ ᱠᱩᱲᱤ ᱦᱚᱸ ᱛᱟᱦᱮᱸ ᱞᱮᱱᱟ᱾ ᱚᱱᱟ ᱨᱟᱡᱽ ᱫᱚ ᱞᱟᱦᱟᱭᱮᱱᱟ, ᱱᱚᱣᱟ ᱨᱟᱡᱽ ᱫᱚ ᱛᱟᱭᱱᱚᱢ ᱮᱱᱟ᱾ ᱪᱤᱠᱟᱛᱮ ᱱᱚᱝᱠᱟ ᱦᱩᱭᱱᱟ? ᱦᱩᱭ ᱫᱚ ᱵᱟᱝ ᱦᱩᱭ ᱠᱟᱱᱟ, ᱱᱚᱣᱟ ᱢᱤᱫᱴᱟᱝ ᱭᱳᱡᱽᱱᱟᱵᱟᱫᱽ ᱛᱟᱹᱨᱤᱠᱮ ᱛᱮᱠᱚ ᱵᱮᱱᱟᱣ ᱟᱠᱟᱫ᱾ ᱱᱚᱣᱟ ᱞᱟᱹᱜᱤᱫ ᱱᱚᱝᱠᱟ ᱫᱤᱥᱚᱢ ᱨᱮᱸᱜᱮᱡ ᱱᱟᱪᱟᱨ ᱠᱚ ᱫᱚᱦᱚ ᱠᱮᱫᱟ ᱠᱤ ᱱᱚᱰᱮ ᱨᱮᱱ ᱦᱚᱲ ᱠᱚᱣᱟᱜ ᱟᱨᱛᱷᱤᱠ ᱵᱤᱠᱟᱥ ᱟᱞᱚ ᱦᱩᱭᱩᱜ ᱢᱟ, ᱢᱟᱱᱥᱤᱠ ᱵᱤᱠᱟᱥ ᱟᱞᱚ ᱦᱩᱭᱩᱜ ᱢᱟ, ᱥᱟᱢᱟᱡᱤᱠ ᱵᱤᱠᱟᱥ ᱟᱞᱚ ᱦᱩᱭᱩᱜ ᱢᱟ, ᱨᱟᱡᱽᱱᱤᱛᱤᱠ ᱵᱤᱠᱟᱥ ᱟᱞᱚ ᱦᱩᱭᱩᱜ ᱢᱟ᱾ ᱵᱟᱠᱷᱟᱡ ᱱᱚᱣᱟ ᱠᱚ ᱩᱱᱠᱩ ᱠᱚ ᱫᱟᱲᱮ ᱞᱮᱱᱠᱷᱟᱱ ᱩᱱᱠᱩ ᱴᱷᱮᱱ ᱵᱟᱵᱚᱱ ᱫᱟᱲᱮᱭᱟᱜᱼᱟ᱾ ᱚᱱᱟ ᱢᱮᱱᱛᱮ ᱟᱨ ᱚᱱᱟᱛᱮ 2019 ᱱᱚᱣᱟ ᱪᱩᱱᱟᱣ ᱨᱮ ᱡᱟᱵ ᱤᱧ ᱵᱩᱡᱷᱟᱹᱣ ᱠᱮᱫᱟ ᱠᱤ ᱵᱟᱝ, ᱱᱩᱠᱩᱣᱟᱜ ᱛᱤᱨᱮ ᱱᱚᱣᱟ ᱫᱤᱥᱚᱢ ᱵᱟᱹᱜᱤᱭᱟᱜ ᱠᱷᱟᱡ ᱱᱚᱣᱟ ᱫᱤᱥᱚᱢ ᱫᱚ ᱵᱟᱝ ᱵᱟᱧᱪᱟᱜᱼᱟ, ᱟᱵᱚᱨᱮᱱ ᱯᱤᱲᱦᱤ ᱠᱚ ᱵᱟᱝ ᱠᱚ ᱵᱟᱧᱪᱟᱜᱼᱟ, ᱱᱚᱣᱟ ᱠᱷᱮᱛ ᱵᱟᱹᱫᱽ ᱵᱤᱨ ᱵᱩᱨᱩ ᱥᱟᱱᱟᱢ ᱠᱚ ᱟᱹᱛᱠᱤᱨ ᱪᱟᱵᱟᱭᱟ, ᱟᱨ ᱱᱚᱰᱮᱱᱟᱜ ᱠᱷᱟᱡᱽᱱᱟ ᱟᱹᱛᱠᱤᱨ ᱞᱟᱹᱜᱤᱫ ᱟᱵᱚ ᱥᱟᱱᱟᱢ ᱠᱚ ᱚᱠᱚᱭ ᱩᱜᱽᱨᱚᱵᱟᱫᱤ ᱠᱚ ᱵᱮᱱᱟᱣ ᱠᱚᱣᱟ, ᱚᱠᱚᱭ ᱟᱛᱚᱝᱠᱵᱟᱫᱤ ᱠᱚ ᱵᱮᱱᱟᱣ ᱠᱚᱣᱟ, ᱥᱟᱱᱟᱢ ᱡᱮᱦᱮᱞ ᱨᱮᱠᱚ ᱟᱫᱮᱨ ᱠᱟᱵᱚᱱᱟ ᱟᱨ ᱵᱤᱥᱛᱷᱟᱯᱤᱛ ᱠᱟᱛᱮ ᱥᱚᱲᱚᱠ ᱨᱮᱠᱚ ᱜᱤᱰᱤ ᱠᱟᱵᱚᱱᱟ᱾ ᱚᱱᱟ ᱢᱮᱱᱛᱮ 2019 ᱨᱮ ᱢᱤᱫᱴᱟᱝ ᱥᱚᱝᱜᱷᱚᱨᱥ ᱭᱟᱛᱨᱟᱧ ᱩᱰᱩᱠ ᱞᱮᱫᱟ᱾ ᱡᱤᱞᱟ ᱡᱤᱞᱟ, ᱯᱨᱚᱠᱷᱚᱸᱰ ᱯᱨᱚᱠᱷᱚᱸᱰ, ᱯᱩᱨᱟ ᱡᱷᱟᱲᱠᱷᱚᱸᱰ ᱫᱤᱥᱚᱢᱤᱧ ᱫᱟᱬᱟ ᱠᱮᱫᱟ᱾ ᱱᱚᱣᱟ ᱡᱟᱢᱥᱮᱫᱽᱯᱩᱨ ᱡᱤᱞᱟ ᱨᱮᱦᱚᱧ ᱦᱮᱡ ᱞᱮᱱᱟ᱾ ᱟᱨ ᱯᱩᱨᱟ ᱡᱷᱟᱲᱠᱷᱚᱸᱰ ᱨᱮ 20 ᱵᱚᱪᱷᱚᱨ ᱨᱮᱭᱟᱜ ᱡᱮ ᱨᱟᱜ ᱤᱧ ᱟᱸᱡᱚᱢᱮᱫ ᱛᱟᱦᱮᱸᱫ, ᱡᱮ ᱩᱱᱠᱩ ᱥᱳᱥᱟᱱ ᱟᱠᱟᱫ ᱛᱟᱦᱮᱸᱫ, ᱚᱱᱟ ᱨᱮᱭᱟᱜ ᱡᱮ ᱦᱟᱹᱥᱩᱧ ᱧᱮᱞᱮᱫ ᱛᱟᱦᱮᱸᱫ, ᱩᱱ ᱡᱚᱠᱷᱚᱡ ᱥᱟᱢᱟᱱᱭᱚ ᱡᱤᱵᱚᱱ ᱨᱮ ᱦᱚᱲ ᱨᱟᱥᱚᱱ ᱠᱟᱨᱰ ᱦᱟᱛᱟᱣ ᱠᱟᱛᱮ ᱨᱮ ᱫᱟᱠᱟ ᱫᱟᱠᱟ ᱠᱟᱛᱮ ᱠᱚ ᱜᱚᱡ ᱞᱮᱱᱟ᱾ ᱰᱟᱵᱚᱞ ᱤᱧᱡᱤᱱ ᱨᱮᱭᱟᱜ ᱥᱚᱨᱠᱟᱨ ᱨᱮ ᱱᱚᱣᱟ ᱫᱤᱥᱚᱢ ᱛᱟᱦᱮᱸ ᱞᱮᱱᱟ᱾ ᱥᱚᱨᱠᱟᱨᱤ ᱠᱚᱨᱢᱪᱟᱨᱤ ᱦᱩᱭᱩᱜ, ᱟᱹᱛᱩ ᱫᱤᱥᱚᱢ ᱨᱮᱱ ᱪᱟᱥᱟ ᱵᱟᱥᱟ ᱦᱚᱲ ᱠᱚ ᱦᱩᱭᱩᱜ, ᱟᱵᱚᱨᱮᱱ ᱜᱤᱫᱟᱹᱨ ᱯᱤᱫᱟᱹᱨ ᱚᱞ ᱯᱟᱲᱦᱟᱣ ᱟᱹᱱᱤᱡ ᱠᱚ ᱦᱩᱭᱩᱜ, ᱩᱱᱠᱩ ᱞᱟᱹᱜᱤᱫ ᱪᱮᱫ ᱦᱚᱸ ᱠᱟᱛᱷᱟ ᱵᱟᱝ, ᱪᱮᱫ ᱦᱚᱸ ᱟᱹᱱ ᱠᱟᱹᱱᱩᱱ ᱵᱟᱝ᱾ ᱟᱨ ᱥᱟᱱᱟᱢ ᱱᱚᱠᱨᱤ ᱪᱟᱠᱨᱤ ᱵᱟᱦᱨᱮ ᱨᱮᱱ ᱦᱚᱲ ᱠᱚ ᱦᱮᱡ ᱠᱟᱛᱮ ᱠᱚ ᱦᱟᱛᱟᱣᱮᱫ ᱛᱟᱦᱮᱸᱫ᱾ ᱱᱤᱛ ᱦᱚᱸ ᱟᱭᱢᱟ ᱡᱟᱭᱜᱟ ᱨᱮ ᱩᱱᱠᱩ ᱠᱚ ᱵᱷᱚᱨᱟᱣ ᱤᱫᱤ ᱠᱮᱫ ᱠᱚᱣᱟ᱾ ᱟᱨ ᱱᱤᱛ ᱡᱟᱵ ᱱᱚᱣᱟ 2019 ᱨᱮ ᱟᱯᱮᱭᱟᱜ ᱟᱥᱤᱨᱵᱟᱫᱽ ᱛᱮ, ᱟᱯᱮᱭᱟᱜ ᱜᱚᱲᱚ ᱛᱮ, ᱟᱯᱮᱭᱟᱜ ᱫᱟᱲᱮ ᱛᱮ ᱯᱟᱹᱦᱤᱞ ᱫᱷᱟᱣ ᱱᱚᱣᱟ ᱨᱟᱡᱽ ᱨᱮ ᱟᱵᱚᱣᱟᱜ ᱢᱩᱞᱣᱟᱥᱤ ᱟᱹᱫᱤᱵᱟᱹᱥᱤᱭᱟᱜ ᱥᱚᱨᱠᱟᱨ ᱵᱮᱱᱟᱣ ᱮᱱᱟ᱾ 20 ᱵᱚᱪᱷᱚᱨ ᱱᱚᱣᱟ ᱦᱚᱸ ᱠᱩᱨᱥᱤ ᱥᱟᱵ ᱞᱟᱹᱜᱤᱫ ᱦᱩᱭᱮᱱ ᱛᱟᱵᱚᱱᱟ᱾ ᱡᱷᱟᱲᱠᱷᱚᱸᱰᱤ ᱦᱚᱲ ᱫᱚ ᱚᱠᱚᱭ ᱵᱟᱠᱚ ᱪᱟᱞᱟᱣ ᱫᱟᱲᱮᱭᱟᱫᱟ, ᱪᱮᱫᱟᱜ ᱠᱤ ᱩᱱᱠᱩ ᱪᱟᱞᱟᱣ ᱵᱟᱠᱚ ᱪᱟᱞᱟᱣ ᱦᱚᱪᱚ ᱟᱠᱚ ᱠᱟᱱ ᱛᱟᱦᱮᱸᱫ᱾ ᱟᱨ ᱱᱤᱛ ᱦᱚᱸ ᱡᱟᱵ ᱡᱷᱟᱲᱠᱷᱚᱸᱰᱤ ᱦᱚᱲ ᱠᱩᱨᱥᱤ ᱨᱮ ᱫᱩᱲᱩᱵ ᱠᱟᱱᱟᱭ, ᱪᱤᱠᱟᱛᱮ ᱩᱱᱤ ᱵᱚᱱ ᱯᱷᱮᱰᱮᱭᱟ? ᱱᱟᱱᱟ ᱨᱚᱠᱚᱢ ᱠᱚ ᱩᱞᱴᱟ ᱥᱤᱫᱷᱟ ᱥᱚᱲᱭᱚᱱᱛᱨᱚ ᱠᱚ ᱵᱮᱱᱟᱣ ᱮᱫᱟ᱾ ᱡᱟᱵ ᱨᱟᱡᱽᱱᱤᱛᱤᱠ ᱨᱩᱯ ᱛᱮ ᱵᱟᱠᱚ ᱫᱟᱲᱮᱭᱟᱹᱧ ᱠᱟᱱᱟ, ᱛᱚ ᱥᱟᱝᱵᱤᱫᱷᱟᱱᱤᱠ ᱥᱚᱝᱥᱛᱷᱟ ᱨᱮᱭᱟᱜ ᱠᱚ ᱜᱚᱲᱚ ᱠᱚ ᱦᱟᱛᱟᱣ ᱮᱫᱟ᱾ ᱜᱷᱟᱱ ᱥᱤᱵᱤᱟᱭ, ᱜᱷᱟᱱ ᱤᱰᱤ, ᱜᱷᱟᱱ ᱜᱚᱵᱷᱚᱨᱱᱚᱨ, ᱪᱤᱞᱤ ᱪᱤᱞᱤ ᱠᱚ ᱤᱧᱟᱹᱜ ᱛᱟᱭᱱᱚᱢ ᱨᱮᱠᱚ ᱞᱟᱜᱟᱣᱮᱫ ᱠᱚᱣᱟ, ᱛᱟᱠᱤ ᱱᱩᱭ ᱠᱩᱨᱥᱤ ᱠᱷᱚᱱ ᱠᱚ ᱩᱰᱩᱠ ᱯᱷᱮᱰᱮ ᱢᱟ᱾ ᱚᱱᱟ ᱟᱞᱚᱯᱮ ᱪᱤᱱᱛᱟᱭᱟ, ᱠᱩᱨᱥᱤ ᱨᱮᱭᱟᱜ ᱤᱧᱟᱹᱜ ᱢᱳᱦ ᱢᱟᱭᱟ ᱫᱚ ᱵᱟᱹᱱᱩᱜᱼᱟ᱾ ᱤᱧᱟᱹᱜ ᱢᱳᱦ ᱢᱟᱭᱟ ᱢᱮᱱᱟᱜᱼᱟ ᱱᱚᱣᱟ ᱡᱷᱟᱲᱠᱷᱚᱸᱰ ᱫᱤᱥᱚᱢ ᱨᱮᱱ ᱟᱵᱚ ᱟᱹᱫᱤᱵᱟᱹᱥᱤ ᱢᱩᱞᱣᱟᱥᱤ ᱠᱚᱣᱟᱜ᱾ ᱟᱨ ᱡᱷᱟᱲᱠᱷᱚᱸᱰ ᱢᱩᱠᱛᱤ ᱢᱳᱨᱪᱟ ᱱᱚᱝᱠᱟᱱ ᱯᱟᱨᱴᱤ ᱠᱟᱱᱟᱭ ᱠᱤ ᱡᱟᱵ ᱡᱟᱵ ᱱᱚᱣᱟ ᱫᱤᱥᱚᱢ ᱞᱟᱹᱜᱤᱫ ᱵᱟᱹᱲᱤᱡ ᱠᱟᱛᱷᱟ ᱦᱩᱭ ᱠᱟᱱᱟ, ᱡᱷᱟᱲᱠᱷᱚᱸᱰ ᱢᱩᱠᱛᱤ ᱢᱳᱨᱪᱟ ᱥᱟᱱᱟᱢ ᱠᱷᱚᱱ ᱯᱟᱹᱦᱤᱞ ᱟᱵᱚᱨᱮᱱ ᱥᱤᱯᱟᱦᱤ ᱠᱚ ᱩᱰᱩᱠᱚᱜ ᱠᱟᱱᱟ᱾ ᱟᱡ ᱚᱱᱟᱛᱮ ᱱᱤᱛ ᱦᱚᱸ ᱨᱟᱡᱽ ᱵᱷᱮᱜᱟᱨ ᱠᱟᱛᱮ ᱥᱟᱱᱟᱢ ᱠᱷᱚᱱ ᱯᱟᱹᱦᱤᱞ ᱟᱵᱚᱨᱮᱱ ᱜᱩᱨᱩᱡᱤ ᱪᱮᱛᱟᱱ ᱨᱮ ᱠᱳᱨᱴ ᱠᱟᱪᱷᱟᱨᱤ ᱠᱮᱥ ᱵᱟᱲᱟ ᱠᱮᱫᱟ ᱠᱚ, ᱥᱤᱵᱤᱟᱭ ᱤᱰᱤ ᱵᱟᱲᱟ ᱠᱮᱫᱟ ᱠᱚ, ᱡᱮᱦᱮᱞ ᱦᱚᱸᱠᱚ ᱤᱫᱤ ᱵᱟᱲᱟ ᱞᱮᱫᱮᱭᱟ᱾ ᱢᱚᱱᱛᱨᱤ ᱢᱩᱠᱷᱭᱚᱢᱚᱱᱛᱨᱤ ᱵᱮᱱᱟᱜ ᱠᱟᱱᱟᱭ, ᱫᱚᱥᱟᱨ ᱦᱤᱞᱳᱜ ᱡᱮᱦᱮᱞ ᱠᱚ ᱤᱫᱤᱭᱮ ᱠᱟᱱ ᱛᱟᱦᱮᱸᱫ᱾ ᱵᱟᱠᱚ ᱫᱩᱲᱩᱵ ᱦᱚᱪᱚ ᱫᱟᱲᱮᱭᱟᱫᱮᱭᱟ᱾ ᱩᱱᱠᱩ ᱠᱚ ᱵᱟᱲᱟᱭᱮᱫ ᱛᱟᱦᱮᱸᱫ, ᱱᱩᱭ ᱦᱟᱲᱟᱢ ᱱᱚᱣᱟ ᱠᱩᱨᱥᱤ ᱨᱮ ᱫᱩᱲᱩᱵ ᱞᱮᱱᱠᱷᱟᱱ ᱱᱚᱣᱟ ᱫᱤᱥᱚᱢ ᱠᱷᱚᱱ ᱟᱹᱫᱤᱵᱟᱹᱥᱤ ᱫᱚ ᱛᱤᱥ ᱦᱚᱸ ᱵᱟᱵᱚᱱ ᱫᱟᱲᱮᱭᱟᱠᱚᱣᱟ, ᱢᱩᱞᱣᱟᱥᱤ ᱛᱤᱥ ᱦᱚᱸ ᱵᱟᱵᱚᱱ ᱫᱟᱲᱮᱭᱟᱠᱚᱣᱟ᱾ ᱚᱱᱟᱛᱮ ᱩᱱᱤ ᱤᱱᱟᱹ ᱠᱚ ᱦᱟᱨᱚᱱ ᱠᱮᱫᱮᱭᱟ ᱠᱤ ᱵᱮᱪᱟᱨᱟ ᱩᱱᱤ ᱱᱤᱛ ᱱᱚᱣᱟ ᱫᱤᱥᱚᱢ ᱨᱮ ᱛᱚᱭ ᱵᱷᱮᱜᱟᱨᱟᱜ ᱵᱚᱱᱟ, ᱞᱮᱠᱤᱱ ᱫᱤᱥᱚᱢ ᱵᱟᱠᱷᱨᱟ ᱠᱟᱹᱢᱤ ᱵᱟᱭ ᱫᱟᱲᱮᱭᱟᱫᱟ᱾ ᱟᱨ ᱩᱱᱤ ᱵᱟᱲᱟᱭᱮᱫ ᱛᱟᱦᱮᱸ ᱱᱚᱣᱟ ᱫᱤᱥᱚᱢ ᱨᱮ ᱴᱷᱤᱠ ᱜᱮᱭᱟ, ᱚᱠᱟ ᱚᱠᱟ ᱨᱮ ᱠᱚ, ᱚᱠᱟ ᱞᱮᱠᱟᱱ ᱦᱚᱲ ᱠᱚ ᱛᱟᱦᱮᱱ ᱠᱟᱱ ᱛᱟᱵᱚᱱᱟ, ᱪᱮᱫ ᱞᱮᱠᱟ ᱵᱩᱨᱩ ᱨᱮ ᱪᱮᱫ ᱞᱮᱠᱟ ᱫᱟᱨᱮ ᱢᱮᱱᱟᱜᱼᱟ, ᱚᱠᱟ ᱜᱟᱰᱟ ᱨᱮ ᱫᱟᱜ ᱛᱟᱦᱮᱱ ᱠᱟᱱᱟ, ᱵᱟᱝ ᱛᱟᱦᱮᱱ ᱠᱟᱱᱟ, ᱚᱠᱟ ᱟᱹᱛᱩ ᱨᱮ ᱪᱮᱫ ᱞᱮᱠᱟᱱᱟᱜ ᱠᱟᱹᱢᱤ ᱵᱚᱱ ᱤᱫᱤᱭᱟ, ᱞᱟᱜᱟᱣᱟ, ᱛᱟᱠᱤ ᱚᱱᱟ ᱟᱹᱛᱩ ᱫᱤᱥᱚᱢ ᱢᱚᱡᱽ ᱛᱮ ᱦᱟᱹᱨᱭᱟᱹᱲ ᱜᱮ ᱛᱟᱦᱮᱱ ᱢᱟ᱾ ᱦᱚᱲ ᱛᱚ ᱦᱚᱲ, ᱜᱟᱹᱭ, ᱰᱟᱹᱝᱨᱤ, ᱫᱟᱨᱮ, ᱵᱩᱨᱩ, ᱥᱟᱱᱟᱢ ᱠᱚ ᱧᱮᱞ ᱩᱯᱨᱩᱢ ᱠᱟᱫᱮ ᱛᱟᱦᱮᱸᱫ᱾ ᱟᱨ ᱩᱱᱠᱩ ᱦᱟᱯᱲᱟᱢ ᱠᱚᱣᱟᱜ ᱡᱟ ᱠᱩᱠᱢᱩ ᱱᱤᱛᱤᱧ ᱯᱩᱨᱟᱹᱣ ᱞᱟᱹᱜᱤᱫ ᱤᱧ ᱠᱟᱹᱢᱤᱧ ᱮᱦᱚᱵ ᱮᱫᱟ᱾ ᱛᱚ ᱟᱵᱚᱨᱮᱱ ᱵᱤᱯᱚᱠᱷ ᱠᱚ ᱤᱱᱟᱹᱜ ᱠᱚ ᱯᱟᱨᱮᱥᱟᱱ ᱟᱠᱟᱱᱟ, ᱤᱱᱟᱹᱜ ᱠᱚ ᱯᱟᱨᱮᱥᱟᱱ ᱟᱠᱟᱱᱟ᱾ ᱠᱤ ᱪᱤᱠᱟᱛᱮ ᱱᱩᱭ ᱵᱚᱱ ᱯᱷᱮᱰᱮᱭᱟ ᱱᱚᱣᱟ ᱠᱩᱨᱥᱤ ᱠᱷᱚᱱ᱾ ᱞᱮᱠᱤᱱ ᱪᱤᱱᱛᱟ ᱟᱞᱚᱯᱮ ᱪᱤᱱᱛᱟᱭᱟ, ᱱᱚᱣᱟ ᱮᱦᱚᱵ ᱟᱠᱟᱱᱟ᱾ ᱱᱚᱣᱟ ᱞᱟᱹᱲᱦᱟᱹᱭ ᱟᱫᱚ ᱱᱚᱝᱠᱟᱱ ᱞᱟᱹᱲᱦᱟᱹᱭ ᱠᱟᱱᱟ, ᱱᱩᱠᱩ ᱥᱟᱱᱟᱢ ᱡᱷᱟᱲᱠᱷᱚᱸᱰ ᱨᱮᱱ ᱦᱚᱲ ᱵᱚᱠᱟ ᱠᱚ ᱵᱩᱡᱷᱟᱹᱣᱮᱫ ᱠᱚ ᱛᱟᱦᱮᱸᱫ᱾ ᱱᱤᱛ ᱱᱩᱠᱩ ᱱᱚᱝᱠᱟ ᱵᱚᱠᱟ ᱠᱚ ᱵᱮᱱᱟᱣ ᱟᱠᱟᱱᱟ ᱠᱤ ᱩᱱᱠᱩ ᱵᱩᱡᱷᱟᱹᱣ ᱵᱟᱠᱚ ᱫᱟᱲᱮᱭᱟᱜ ᱠᱟᱱᱟ ᱠᱤ ᱱᱩᱭ ᱪᱤᱠᱟᱛᱮ ᱞᱮ ᱠᱟᱵᱩᱭᱮᱭᱟ᱾ ᱟᱨ ᱱᱚᱝᱠᱟ ᱜᱮ ᱟᱵᱚ ᱟᱹᱫᱤᱵᱟᱹᱥᱤ ᱦᱚᱲ ᱠᱚ ᱯᱟᱹᱦᱤᱞ ᱛᱚ ᱟᱵᱚ ᱨᱚᱲ ᱵᱟᱵᱚᱱ ᱨᱚᱲᱟ, ᱥᱩᱜᱩᱢ ᱵᱚᱱ ᱛᱟᱦᱮᱱᱟ, ᱮᱠᱫᱚᱢ ᱛᱷᱤᱨ ᱜᱮ, ᱞᱟᱡᱟᱣ ᱯᱟᱲᱟᱣ ᱫᱤᱥᱚᱢ ᱨᱮ᱾ ᱞᱮᱠᱤᱱ ᱢᱤᱫ ᱫᱷᱟᱣ ᱵᱚᱱ ᱫᱷᱩᱨᱟᱹᱣ ᱞᱮᱱᱠᱷᱟᱱ ᱯᱷᱤᱨ ᱛᱤᱸᱜᱩ ᱦᱚᱸ ᱵᱟᱵᱚᱱ ᱛᱤᱸᱜᱩᱱᱟ, ᱱᱚᱝᱠᱟᱱ ᱥᱚᱢᱟᱡᱽ ᱨᱮᱱ ᱦᱚᱲ ᱠᱟᱱᱟ᱾ ᱡᱟᱵ ᱟᱝᱨᱮᱡᱽ ᱥᱟᱞᱟᱜ ᱵᱚᱱ ᱞᱟᱹᱲᱦᱟᱹᱭ ᱠᱟᱱ ᱛᱟᱦᱮᱸᱫ, ᱟᱵᱚᱨᱮᱱ ᱦᱟᱯᱲᱟᱢ ᱠᱚ, ᱩᱱᱠᱩ ᱨᱮᱱ ᱢᱟᱭᱟᱝ ᱨᱮᱱ ᱦᱚᱯᱚᱱ ᱠᱟᱱᱟ ᱵᱚᱱ᱾ ᱡᱟᱵ ᱟᱝᱨᱮᱡᱽ ᱥᱟᱞᱟᱜ ᱵᱟᱵᱚᱱ ᱵᱚᱛᱚᱨ ᱞᱮᱱᱠᱷᱟᱱ, ᱱᱩᱠᱩ ᱫᱚ ᱪᱤᱞᱤ ᱥᱟᱞᱟᱜ ᱵᱚᱱ ᱵᱚᱛᱚᱨᱚᱜ ᱠᱚᱣᱟ, ᱡᱮ ᱱᱚᱰᱮ ᱠᱚ ᱫᱩᱲᱩᱵ ᱠᱟᱱᱟ ᱥᱚᱸᱜᱮ ᱛᱮ? ᱪᱮ ᱱᱩᱠᱩ ᱥᱟᱞᱟᱜ ᱵᱚᱛᱚᱨᱚᱜᱼᱟ ᱵᱚᱱ ᱥᱮ? ᱢᱤᱫ ᱫᱷᱟᱣ ᱵᱚᱦᱚᱜ ᱟᱹᱪᱩᱨ ᱞᱮᱱᱠᱷᱟᱱ ᱱᱚᱣᱟ ᱫᱤᱥᱚᱢ ᱨᱮᱱ ᱦᱚᱲ ᱠᱚᱣᱟᱜ ᱫᱚ ᱢᱤᱫᱴᱟᱝ ᱜᱮ ᱠᱟᱛᱷᱟ, ᱦᱮᱸ ᱛᱚ ᱦᱮᱸ, ᱵᱟᱝ ᱛᱚ ᱵᱟᱝ᱾ ᱛᱚ ᱚᱱᱠᱟᱜᱮ ᱤᱧ ᱱᱚᱣᱟ ᱫᱤᱥᱚᱢ ᱨᱮ ᱟᱯᱮ ᱯᱮ ᱧᱮᱞ ᱞᱮᱫᱟ, ᱛᱤᱥ ᱦᱚᱸ ᱟᱭᱢᱟ ᱟᱹᱛᱩ ᱫᱤᱥᱚᱢ ᱨᱮᱱ ᱦᱚᱲ ᱵᱞᱚᱠ ᱠᱟᱨᱭᱟᱞᱚᱭ ᱵᱟᱠᱚ ᱧᱮᱞ ᱟᱠᱟᱫ ᱛᱟᱦᱮᱸᱫ᱾ ᱱᱤᱛ ᱵᱞᱚᱠ ᱠᱟᱨᱭᱟᱞᱚᱭ ᱟᱹᱛᱩ ᱟᱹᱛᱩ, ᱯᱚᱧᱪᱟᱭᱮᱛ ᱯᱚᱧᱪᱟᱭᱮᱛ ᱨᱮ ᱱᱚᱝᱠᱟ ᱜᱮ ᱯᱟᱱᱰᱟᱞ ᱞᱟᱜᱟᱣ ᱞᱟᱜᱟᱣ ᱠᱟᱛᱮ ᱯᱚᱫᱟᱫᱷᱤᱠᱟᱨᱤ ᱥᱮᱱ ᱠᱟᱛᱮ ᱟᱹᱛᱩ ᱫᱤᱥᱚᱢ ᱨᱮᱱ ᱦᱚᱲ ᱠᱚᱣᱟᱜ ᱨᱮᱸᱜᱮᱡ ᱠᱟᱛᱷᱟ ᱠᱚ ᱡᱩᱛ ᱵᱟᱲᱟᱭᱮᱫ ᱛᱟᱦᱮᱸᱫ᱾ ᱚᱠᱚᱭᱟᱜ ᱵᱨᱤᱫᱷᱟ ᱯᱮᱱᱥᱚᱱ ᱠᱚ ᱵᱮᱱᱟᱣᱮᱫ ᱛᱟᱦᱮᱸᱫ, ᱚᱠᱚᱭᱟᱜ ᱵᱤᱫᱷᱣᱟ ᱯᱮᱱᱥᱚᱱ ᱠᱚ ᱵᱮᱱᱟᱣᱮᱫ ᱛᱟᱦᱮᱸᱫ, ᱚᱠᱚᱭᱟᱜ ᱨᱟᱥᱚᱱ ᱠᱟᱨᱰ ᱠᱚ ᱵᱮᱱᱟᱣᱮᱫ ᱛᱟᱦᱮᱸᱫ, ᱚᱠᱚᱭᱟᱜ ᱡᱟᱹᱛᱤ ᱯᱨᱚᱢᱟᱱ ᱯᱚᱛᱨᱚ ᱠᱚ ᱵᱮᱱᱟᱣᱮᱫ ᱛᱟᱦᱮᱸᱫ, ᱚᱠᱚᱭ ᱢᱨᱤᱛᱭᱩ ᱯᱨᱚᱢᱟᱱ ᱯᱚᱛᱨᱚ ᱠᱚ ᱵᱮᱱᱟᱣᱮᱫ ᱛᱟᱦᱮᱸᱫ, ᱟᱭᱢᱟ ᱞᱮᱠᱟᱱ ᱡᱤᱱᱤᱥ᱾ ᱯᱚᱧᱪᱟᱭᱮᱛ ᱯᱚᱧᱪᱟᱭᱮᱛ ᱨᱮ ᱥᱤᱵᱤᱨ ᱞᱟᱜᱟᱜ ᱠᱟᱱ ᱛᱟᱦᱮᱸᱫ ᱥᱮ ᱵᱟᱝ? ᱞᱟᱜᱟᱜ ᱠᱟᱱ ᱛᱟᱦᱮᱸᱫ ᱥᱮ ᱵᱟᱝ? ᱢᱤᱫ ᱫᱷᱟᱣ ᱵᱟᱝ, ᱵᱟᱨ ᱫᱷᱟᱣ᱾ ᱱᱤᱛ ᱱᱚᱣᱟ ᱟᱨᱦᱚᱸ ᱞᱟᱜᱟᱛᱟᱨ ᱟᱭᱢᱟ ᱡᱟᱭᱜᱟ ᱱᱚᱝᱠᱟ ᱦᱚᱨ ᱥᱚᱲᱚᱠ ᱵᱟᱹᱱᱩᱜᱼᱟ, ᱚᱱᱟ ᱡᱟᱭᱜᱟ ᱨᱮ ᱯᱚᱫᱟᱫᱷᱤᱠᱟᱨᱤ ᱚᱠᱚᱭ ᱥᱟᱜᱟᱲ ᱛᱮᱠᱚ ᱥᱮᱱᱚᱜ ᱠᱟᱱᱟ, ᱚᱠᱚᱭ ᱴᱨᱟᱠᱴᱚᱨ ᱛᱮᱠᱚ ᱥᱮᱱᱚᱜ ᱠᱟᱱᱟ, ᱚᱠᱚᱭ ᱢᱚᱴᱚᱨᱥᱟᱭᱠᱮᱞ ᱛᱮᱠᱚ ᱥᱮᱱᱚᱜ ᱠᱟᱱᱟ, ᱞᱮᱠᱤᱱ ᱥᱮᱴᱮᱨᱚᱜ ᱠᱟᱱ ᱛᱟᱦᱮᱸᱫ᱾ ᱱᱚᱝᱠᱟ ᱫᱚ ᱵᱟᱝ, ᱡᱟᱦᱟᱸ ᱞᱮᱠᱟ 20 ᱵᱚᱪᱷᱚᱨ ᱯᱟᱨᱚᱢᱮᱱᱟ, ᱱᱩᱠᱩ ᱱᱚᱣᱟ ᱫᱤᱥᱚᱢ ᱞᱟᱹᱜᱤᱫ ᱟᱨ ᱪᱮᱫ ᱦᱚᱸ ᱫᱟᱭᱟ ᱢᱟᱭᱟ ᱵᱟᱝ ᱛᱟᱦᱮᱸ ᱞᱮᱱᱟ᱾ ᱜᱩᱡᱩᱜ ᱠᱟᱱ ᱠᱷᱟᱡ ᱠᱚ ᱜᱩᱡᱩᱜ ᱠᱟᱱᱟ ᱠᱚ᱾ ᱱᱩᱠᱩ ᱢᱟ ᱱᱚᱣᱟ ᱫᱤᱥᱚᱢ ᱨᱮᱭᱟᱜ ᱠᱷᱟᱡᱽᱱᱟ ᱞᱩᱴ ᱞᱟᱹᱜᱤᱫ ᱠᱚ ᱫᱩᱲᱩᱵ ᱠᱟᱱ ᱛᱟᱦᱮᱸᱫ᱾ ᱟᱨ ᱱᱤᱛ ᱢᱤᱢᱤᱫᱴᱟᱝ ᱠᱟᱛᱮ ᱟᱹᱭᱤᱱ ᱠᱟᱹᱱᱩᱱ ᱤᱧ ᱵᱮᱱᱟᱣ ᱮᱫᱟ ᱱᱚᱣᱟ ᱫᱤᱥᱚᱢ ᱵᱟᱠᱷᱨᱟ᱾ ᱱᱚᱣᱟ CNT SPT ᱠᱟᱹᱱᱩᱱ ᱛᱮ ᱵᱚᱱ ᱵᱟᱧᱪᱟᱣ ᱟᱠᱟᱱᱟ᱾ ᱟᱨ ᱠᱷᱟᱛᱤᱭᱟᱱ ᱨᱮᱭᱟᱜ ᱟᱫᱷᱟᱨ ᱛᱮ ᱱᱚᱰᱮ ᱨᱮᱱ ᱜᱤᱫᱟᱹᱨ ᱠᱚ ᱱᱚᱠᱨᱤ ᱧᱟᱢᱟ ᱠᱚ, ᱚᱱᱟ ᱨᱮᱭᱟᱜ ᱠᱟᱹᱱᱩᱱ ᱤᱧ ᱵᱮᱱᱟᱣ ᱞᱮᱫᱟ᱾ ᱤᱭᱩᱯᱤ ᱵᱤᱦᱟᱨ ᱨᱮᱱ ᱦᱚᱲ ᱱᱚᱣᱟ ᱫᱤᱥᱚᱢ ᱨᱮ ᱱᱚᱣᱟ ᱤᱧᱟᱹᱜ ᱠᱟᱹᱱᱩᱱ ᱠᱳᱨᱴ ᱨᱮ ᱠᱚ ᱪᱩᱱᱚᱣᱛᱤ ᱮᱢ ᱠᱟᱛᱮ ᱠᱚ ᱟᱨᱦᱚᱸ ᱠᱚ ᱵᱚᱨᱠᱷᱟᱥᱛ ᱦᱚᱪᱚ ᱟᱠᱟᱫᱼᱟ᱾ ᱟᱨ ᱱᱤᱛ ᱦᱚᱞᱟ ᱢᱟᱦᱫᱮᱨ ᱨᱮᱭᱟᱜ ᱠᱷᱚᱵᱚᱨ ᱠᱟᱱᱟ, ᱚᱱᱟ ᱠᱚᱨᱱᱟᱴᱚᱠ ᱯᱨᱚᱫᱮᱥ ᱨᱮ ᱚᱸᱰᱮ ᱨᱮᱱ ᱜᱚᱵᱷᱚᱨᱱᱚᱨ ST, SC, ᱟᱹᱫᱤᱵᱟᱹᱥᱤ ᱟᱨ ᱚᱱᱩᱥᱩᱪᱤᱛ ᱡᱚᱱᱡᱟᱛᱤ ᱡᱟᱹᱛᱤ ᱨᱮᱭᱟᱜ ᱨᱤᱡᱟᱨᱵᱷᱮᱥᱚᱱ ᱡᱚ ᱛᱟᱦᱮᱸ ᱞᱮᱱᱟ, ᱚᱱᱟ ᱡᱟᱹᱥᱛᱤ ᱞᱟᱹᱜᱤᱫ ᱡᱚ ᱠᱟᱹᱱᱩᱱ ᱩᱱᱤ ᱥᱚᱨᱠᱟᱨᱮ ᱵᱮᱱᱟᱣ ᱞᱮᱫᱟ, ᱚᱱᱟ ᱨᱮ ᱚᱱᱟ ᱥᱚᱦᱢᱚᱛᱤ ᱮᱢ ᱠᱮᱫᱟᱭ᱾ आज कर्नाटक सरकार ने ST, SC को आरक्षण बढ़ाने का जो सरकार ने कानून बनाया, वहां पर कर्नाटक गवर्नर ने उस पर मुहर लगा दिया। और बड़ा कमाल का बात है, यहां पर हम खतियान आधारित कानून बनाते हैं कि यहां के नौजवानों को नियुक्ति देंगे तीसरे चौथे ग्रेड पर, प्राथमिकता के आधार पर यहां के खतियानी को मिलेगा, तो हमारे महामहिम उसको वापस कर देते हैं। ᱪᱤᱱᱛᱟ ᱱᱮᱦᱤ, ᱟᱞᱚᱯᱮ ᱪᱤᱱᱛᱟᱭᱟ᱾ ᱱᱚᱣᱟ ᱱᱤᱛ ᱞᱟᱹᱜᱤᱫ, ᱤᱧ ᱞᱟᱹᱜᱤᱫ ᱫᱚ ᱵᱟᱹᱧ ᱞᱟᱹᱲᱦᱟᱹᱭ ᱠᱟᱱᱟ᱾ ᱤᱧᱟᱹᱜ ᱱᱚᱠᱨᱤ ᱪᱟᱠᱨᱤ ᱦᱩᱭᱮᱱᱟ, ᱞᱮᱠᱤᱱ ᱟᱵᱚᱨᱮ ᱤᱧ ᱨᱮᱱ ᱜᱤᱫᱟᱹᱨ ᱯᱤᱫᱟᱹᱨ ᱠᱚ ᱞᱟᱹᱜᱤᱫ, ᱟᱯᱮ ᱨᱮᱱ ᱜᱤᱫᱟᱹᱨ ᱯᱤᱫᱟᱹᱨ ᱠᱚ ᱞᱟᱹᱜᱤᱫ, ᱟᱵᱚᱨᱮᱱ ᱟᱹᱛᱩ ᱫᱤᱥᱚᱢ ᱨᱮᱱ ᱜᱤᱫᱟᱹᱨ ᱯᱤᱫᱟᱹᱨ ᱠᱚ ᱞᱟᱹᱜᱤᱫ ᱱᱚᱣᱟ ᱞᱟᱹᱲᱦᱟᱹᱭ ᱮᱦᱚᱵ ᱟᱠᱟᱱᱟ᱾ ᱟᱨ ᱡᱟᱦᱟᱸ ᱞᱮᱠᱟ ᱱᱚᱣᱟ ᱨᱟᱡᱽ ᱵᱚᱱ ᱧᱟᱢ ᱟᱠᱟᱫ ᱞᱟᱹᱲᱦᱟᱹᱭ ᱠᱟᱛᱮ, ᱚᱱᱠᱟ ᱜᱮ ᱱᱚᱣᱟ ᱦᱚᱸᱵᱚᱱ ᱧᱟᱢᱟ, ᱱᱚᱝᱠᱟ ᱜᱮ ᱞᱟᱹᱲᱦᱟᱹᱭ ᱠᱟᱛᱮ᱾ ᱚᱱᱟ ᱞᱟᱹᱜᱤᱫ ᱢᱤᱫᱴᱟᱝ ᱟᱱᱫᱳᱞᱚᱱ ᱟᱨᱚ ᱵᱚᱱ ᱛᱤᱸᱜᱩᱭᱟ᱾ ᱟᱨ ᱱᱤᱛ ᱱᱩᱠᱩ ᱛᱷᱚᱲᱟ ᱜᱟᱱ ᱪᱟᱞᱟᱠ ᱪᱟᱛᱩᱨ ᱫᱤᱢᱟᱜᱽ ᱤᱱᱟᱹᱜ ᱢᱮᱱᱟᱜ ᱛᱟᱠᱚᱣᱟ, ᱟᱨ ᱱᱚᱝᱠᱟ ᱠᱷᱩᱨᱟᱯᱟᱛ ᱫᱤᱢᱟᱜᱽ ᱢᱮᱱᱟᱜᱼᱟ ᱠᱤ ᱟᱵᱚ ᱦᱚᱲ ᱠᱚᱣᱟᱜ ᱫᱤᱢᱟᱜᱽ ᱠᱚ ᱵᱟᱹᱲᱤᱡ ᱮᱫᱟ᱾ ᱵᱩᱡᱷᱟᱹᱣ ᱵᱟᱵᱚᱱ ᱵᱩᱡᱷᱟᱹᱣ ᱫᱟᱲᱮᱭᱟᱜ ᱠᱟᱱᱟ ᱪᱮᱫ ᱠᱟᱱᱟ᱾ ᱟᱨ ᱩᱱᱠᱩᱣᱟᱜ ᱛᱷᱚᱲᱟ ᱜᱟᱱ ᱡᱟᱦᱟᱱᱟᱜ ᱪᱤᱠᱟ ᱢᱟᱥᱮ, ᱢᱚᱱᱫᱤᱨ ᱨᱮ ᱢᱤᱫᱴᱟᱝ ᱢᱩᱨᱛᱤᱭᱟᱜ ᱛᱤ ᱨᱟᱹᱯᱩᱫ ᱞᱮᱱᱠᱷᱟᱱ ᱯᱩᱨᱟᱹ ᱫᱤᱥᱚᱢ ᱨᱮ ᱥᱮᱸᱜᱮᱞ ᱠᱚ ᱡᱩᱞ ᱮᱫᱟ᱾ ᱞᱮᱠᱤᱱ ᱟᱵᱚᱣᱟᱜ ᱢᱟᱹᱡᱷᱤ ᱛᱷᱟᱱ ᱨᱮ, ᱱᱟᱭᱠᱮ ᱛᱷᱟᱱ ᱨᱮ ᱠᱚ ᱥᱮᱱ ᱠᱟᱛᱮ ᱠᱚ ᱟᱰᱚ ᱟᱵᱚᱱ ᱠᱟᱱᱟ, ᱛᱮᱦᱮᱧ ᱦᱚᱸ ᱵᱟᱵᱚᱱ ᱛᱤᱸᱜᱩ ᱫᱟᱲᱮᱭᱟᱜ ᱠᱟᱱᱟ᱾ ᱟᱹᱰᱤ ᱢᱩᱥᱠᱤᱞ᱾ ᱮᱠᱷᱮᱱ ᱞᱟᱹᱲᱦᱟᱹᱭ, ᱱᱚᱝᱠᱟ ᱱᱤᱛᱤ᱾ ᱢᱮᱱᱫᱟ ᱠᱚ, ᱟᱞᱮ ᱜᱮ 1932 ᱨᱮᱭᱟᱜ ᱠᱷᱟᱛᱤᱭᱟᱱ ᱨᱮᱭᱟᱜ ᱞᱮ ᱠᱟᱛᱷᱟᱭᱮᱫ ᱛᱟᱦᱮᱸᱫ᱾ ᱤᱧ ᱢᱮᱱᱫᱟ, ᱦᱮᱸ, ᱟᱯᱮ ᱦᱚᱸᱯᱮ ᱠᱟᱛᱷᱟᱭᱮᱫ ᱛᱟᱦᱮᱸᱫ, ᱞᱮᱠᱤᱱ ᱱᱚᱝᱠᱟ ᱯᱮ ᱠᱟᱛᱷᱟ ᱠᱮᱫᱟ ᱠᱤ ᱱᱚᱣᱟ ᱫᱤᱥᱚᱢ ᱨᱮ ᱥᱮᱸᱜᱮᱞ ᱡᱩᱞ ᱮᱱᱟ, ᱦᱚᱲ ᱦᱚᱲ ᱠᱚ ᱜᱚᱡᱮᱫ ᱠᱚ ᱛᱟᱦᱮᱸᱫ, ᱟᱭᱢᱟ ᱦᱚᱲ ᱠᱚ ᱜᱚᱡ ᱮᱱᱟ, ᱯᱩᱞᱤᱥ ᱠᱚᱠᱚ ᱜᱚᱡ ᱮᱱᱟ᱾ ᱱᱚᱝᱠᱟ ᱟᱯᱮ ᱯᱮ ᱟᱭᱤᱱ ᱠᱟᱹᱱᱩᱱ ᱯᱮ ᱵᱮᱱᱟᱣ ᱮᱫᱟ᱾ ᱟᱨ ᱟᱞᱮ ᱟᱭᱤᱱ ᱠᱟᱹᱱᱩᱱ ᱞᱮ ᱵᱮᱱᱟᱣ ᱮᱫᱟ, ᱛᱚ ᱚᱱᱟ ᱟᱭᱤᱱ ᱠᱟᱹᱱᱩᱱ ᱨᱮᱭᱟᱜ ᱥᱣᱟᱜᱚᱛ ᱴᱟᱢᱟᱠ ᱛᱩᱢᱫᱟᱜ ᱛᱮ, ᱢᱤᱴᱷᱟᱭ ᱛᱮ, ᱜᱩᱞᱟᱞ ᱟᱵᱤᱨ ᱛᱮᱠᱚ ᱮᱱᱮᱡ ᱮᱱᱮᱡ ᱛᱮ ᱦᱚᱲ ᱥᱚᱲᱚᱠ ᱨᱮᱠᱚ ᱯᱷᱮᱰᱚᱜ ᱠᱟᱱᱟ᱾ ᱟᱞᱮ ᱟᱨ ᱩᱱᱠᱩᱣᱟᱜ ᱚᱱᱟ ᱨᱮᱜᱮ ᱯᱷᱟᱨᱟᱠ ᱢᱮᱱᱟᱜᱼᱟ᱾ ᱩᱱᱠᱩ ᱡᱟ ᱠᱟᱹᱱᱩᱱ ᱠᱚ ᱵᱮᱱᱟᱣᱟ, ᱚᱱᱟ ᱠᱟᱹᱱᱩᱱ ᱨᱮ ᱚᱠᱚᱭ ᱦᱤᱱᱫᱩ ᱢᱩᱥᱞᱤᱢ ᱠᱚ ᱞᱟᱲᱟᱭᱟ, ᱟᱹᱫᱤᱵᱟᱹᱥᱤ ᱟᱹᱫᱤᱵᱟᱹᱥᱤ ᱠᱚ ᱞᱟᱲᱟᱭᱟ, ᱫᱚᱞᱤᱛ ᱫᱚᱞᱤᱛ ᱠᱚ ᱞᱟᱲᱟᱭᱟ, ᱟᱜᱽᱲᱟ ᱯᱤᱪᱷᱲᱟ ᱠᱚ ᱞᱟᱲᱟᱭᱟ᱾ ᱮᱠᱷᱮᱱ ᱞᱟᱲᱟᱭᱟᱠᱚ ᱪᱤᱠᱟᱛᱮ ᱫᱤᱥᱚᱢ ᱦᱚᱲ, ᱚᱱᱟ ᱜᱮ ᱟᱭᱤᱱ ᱠᱟᱹᱱᱩᱱ ᱠᱚ ᱵᱮᱱᱟᱣᱟ᱾ ᱤᱧ ᱱᱤᱛ ᱟᱸᱡᱚᱢ ᱟᱠᱟᱫᱼᱟ ᱠᱤ ᱡᱮ ᱱᱚᱣᱟ ᱟᱹᱭᱤᱱ ᱠᱟᱹᱱᱩᱱ ᱤᱧ ᱵᱮᱱᱟᱣ ᱠᱟᱜᱼᱟ, ᱚᱱᱟᱨᱮ ᱨᱟᱡᱽᱯᱟᱞ ᱨᱮᱭᱟᱜ ᱢᱚᱦᱚᱨ ᱡᱟᱹᱨᱩᱨᱤ ᱜᱮᱭᱟ᱾ ᱛᱚᱵᱮ ᱫᱤᱞᱞᱤ ᱥᱮᱱᱚᱜᱼᱟ᱾ ᱫᱤᱞᱞᱤ ᱨᱮ ᱯᱟᱹᱦᱤᱞ ᱦᱚᱸ ᱢᱤᱫᱴᱟᱝ ᱥᱟᱨᱱᱟ ᱫᱷᱚᱨᱚᱢ ᱠᱳᱰ ᱵᱮᱱᱟᱣ ᱠᱟᱛᱮ ᱫᱤᱞᱞᱤ ᱞᱮ ᱵᱷᱮᱡᱟ ᱟᱠᱟᱫ, ᱚᱱᱟ ᱯᱷᱟᱭᱤᱞ ᱨᱮᱦᱚᱸ ᱫᱩᱲᱩᱵ ᱠᱟᱛᱮ ᱫᱚᱦᱚ ᱟᱠᱟᱫ, ᱚᱱᱟ ᱨᱮᱜᱮ ᱠᱚ ᱫᱩᱲᱩᱵ ᱟᱠᱟᱱᱟ᱾ ᱟᱨ ᱱᱤᱛ ᱱᱚᱣᱟ ᱜᱚᱵᱷᱚᱨᱱᱚᱨ ᱮ ᱨᱩᱣᱟᱹᱲ ᱟᱠᱟᱫ, ᱤᱧ ᱱᱚᱣᱟ ᱥᱮᱱ ᱤᱧ ᱦᱮᱡ ᱟᱠᱟᱱᱟ, ᱛᱚᱵᱮ ᱠᱷᱚᱵᱚᱨᱤᱧ ᱧᱟᱢ ᱟᱠᱟᱫ᱾ ᱤᱧ ᱵᱟᱲᱟ ᱵᱟᱲᱟ ᱜᱟᱡᱟᱵ ᱠᱟᱱᱟ᱾ ᱥᱟᱱᱟᱢ ᱫᱤᱥᱚᱢ ᱨᱮ ᱟᱯᱱᱟᱨ ᱟᱯᱱᱟᱨ ᱟᱹᱭᱤᱱ ᱠᱟᱹᱱᱩᱱ ᱠᱚ ᱵᱮᱱᱟᱣ ᱮᱫᱟ᱾ सभी राज्य अपने राज्यवासियों के लिए नौकरी में आरक्षण की योजना बनाता है और झारखंड के साथ क्या दुर्भाग्य है कि यहाँ कानून बनाता है, यहाँ के स्थानीय नौजवानों को नियुक्ति प्राथमिकता पर मिले, इसका कानून बनाता है, तो यूपी बिहार के लोगों का पेट में दर्द होता है। और उसमें सहमति भी बताते हैं, हमारे गवर्नर साहब भी सहमति दे देते हैं। अभी तो जाके देखना पड़ेगा कैसे सहमति, इनको क्या इसमें दिक्कत हुआ है। अरे, कानून बनाना तो भारत सरकार का ही काम है। ᱱᱚᱣᱟ ᱨᱟᱡᱽ ᱚᱠᱚᱭ ᱵᱮᱱᱟᱣ ᱟᱠᱟᱫ? ᱵᱷᱟᱨᱚᱛ ᱥᱚᱨᱠᱟᱨ ᱠᱷᱚᱱ ᱢᱚᱦᱚᱨ ᱞᱟᱜᱟᱣ ᱟᱠᱟᱱᱟ᱾ ᱞᱮᱠᱤᱱ ᱟᱵᱚ ᱵᱚᱱ ᱢᱚᱡᱽᱵᱩᱨ ᱠᱮᱫ ᱠᱚᱣᱟ, ᱚᱱᱟ ᱠᱟᱹᱱᱩᱱ ᱨᱮ ᱢᱚᱦᱚᱨ ᱞᱟᱜᱟᱣ ᱯᱮ, ᱚᱱᱠᱟ ᱵᱚᱱ ᱢᱚᱡᱽᱵᱩᱨ ᱠᱚᱣᱟ, ᱱᱚᱣᱟ ᱠᱷᱟᱛᱤᱭᱟᱱ ᱨᱮ ᱢᱚᱦᱚᱨ ᱞᱟᱜᱟᱣ ᱯᱮ, ᱵᱟᱠᱷᱟᱱ ᱱᱚᱰᱮ ᱵᱟᱯᱮ ᱛᱟᱦᱮᱸ ᱫᱟᱲᱮᱭᱟᱜᱼᱟ᱾ क्या बात करता है, बोलता है कि भारत सरकार को कानून बनाने का अधिकार है, राज्य सरकार को नहीं। अरे भाई, हम कहां बोलता है कि हमको अधिकार है? वही तो हम बोला था कि भारत सरकार को जाके इसको मोहर लगाओ। राज्य सरकार का ये मांग है, राज्य के 3.25 करोड़ लोग बोलता है, जो यहाँ का खतियानी है वही मूल झारखंडी है, इस पर और मोहर लगा दो। अजीब हालत है। ढेर उनको कानून को और बढ़ाओ कर, ᱟᱵᱚ ᱜᱮ ᱵᱚᱠᱟ᱾ ᱞᱮᱠᱤᱱ ᱪᱤᱱᱛᱟ ᱟᱞᱚᱯᱮ ᱪᱤᱱᱛᱟᱭᱟ᱾ ᱟᱵᱚ ᱵᱚᱠᱟ ᱦᱚᱲ ᱜᱮ ᱱᱚᱣᱟ ᱨᱟᱡᱽ ᱵᱚᱱ ᱧᱟᱢ ᱠᱟᱜᱼᱟ, ᱟᱨ ᱟᱵᱚ ᱵᱚᱠᱟ ᱦᱚᱲ ᱱᱚᱝᱠᱟ ᱜᱮ ᱞᱟᱹᱲᱦᱟᱹᱭ ᱠᱟᱛᱮ ᱟᱨᱚ ᱚᱫᱷᱤᱠᱟᱨ ᱵᱚᱱ ᱟᱹᱜᱩᱭᱟ᱾ ᱤᱱᱟᱹ ᱴᱟᱢᱟᱠ ᱛᱩᱢᱫᱟᱜ ᱵᱚᱱ ᱜᱩᱰᱜᱩᱰᱟᱣᱟ, ᱤᱱᱟᱹ ᱴᱟᱢᱟᱠ ᱵᱚᱱ ᱜᱩᱰᱜᱩᱰᱟᱣᱟ ᱠᱤ ᱫᱤᱞᱞᱤ ᱨᱮᱱ ᱵᱤᱫᱮᱥᱤ ᱥᱚᱨᱠᱟᱨᱟᱜ ᱞᱩᱛᱩᱨ ᱯᱟᱲᱟᱜᱚᱜ ᱢᱟ ᱟᱨ ᱟᱵᱚᱣᱟᱜ ᱠᱟᱛᱷᱟ ᱠᱚ ᱟᱸᱡᱚᱢ ᱢᱟ᱾ ᱟᱹᱰᱤ ᱵᱷᱟᱜᱮ᱾ ᱢᱚᱛᱞᱚᱵ, ᱱᱚᱰᱮ ᱞᱟᱹᱜᱤᱫ, ᱱᱚᱰᱮ ᱠᱚ ᱪᱟᱥᱟᱵᱟᱥᱟ, ᱱᱚᱰᱮ ᱠᱚ ᱟᱹᱫᱤᱵᱟᱹᱥᱤ, ᱱᱚᱰᱮ ᱠᱚ ᱫᱚᱞᱤᱛ, ᱯᱤᱪᱷᱲᱟ ᱟᱞᱯᱥᱚᱝᱠᱷᱭᱟᱠ ᱠᱚ ᱞᱟᱹᱜᱤᱫ ᱠᱟᱹᱱᱩᱱ ᱵᱮᱱᱟᱣ ᱫᱚ ᱚᱥᱟᱝᱵᱤᱫᱷᱟᱱᱤᱠ ᱠᱚ ᱢᱮᱱᱟ᱾ ᱱᱚᱰᱮ ᱠᱚ ᱦᱚᱲ ᱠᱚᱣᱟᱜ ᱦᱚᱠ ᱚᱫᱷᱤᱠᱟᱨᱤᱧ ᱠᱚᱭᱮᱜ ᱠᱷᱚᱡ ᱚᱥᱟᱝᱵᱤᱫᱷᱟᱱᱤᱠ ᱠᱟᱛᱷᱟᱧ ᱢᱮᱱᱫᱟ᱾ लेकिन आज हम जो कहते हैं वो संवैधानिक है। ये सब शुरू से ही जो सामंती सोच वाला लोग है ना, ये शुरू से ऐसे ही हम आदिवासी दलित पिछड़ों का हंस करता रहा है। राज अलग करने का बात होता था, उसमें भी बोलता था ये असंवैधानिक है। राज अलग हो गया, बोला अच्छा चलो राज तो अलग हो गया, सरकार कहां बना पाएगा। सही में 20 साल तक टुकुर टुकुर खड़े रहे, सरकार कहां बना सके। लेकिन फिर हम लोगों ने मुट्ठी बांधा तो वो भी दिखाया कि हम सरकार भी बना सकते हैं। और आज मजबूती से यहां पर मूलवासी आदिवासियों की सरकार है। और ये भी बोलता था, अच्छा चलो सरकार बना लिया, सरकार थोड़ी चला पाएगा। और शुरू से सरकार गिराने के लिए कभी ये टांग लगा देगा, कभी वो टांग लगा देगा, कभी उधर सीबीआई लगा देगा, कुछ कर देगा। अजीब हालत। मतलब, इन लोग को लगता है कि इस देश का सब आदिवासी, दलित, पिछड़ा लोग एकदम बोका है। हम जानता है भाई, हमारा समाज बहुत पिछड़ा है, लेकिन ऐसा नहीं है कि तुम सबको बेवकूफ बनाओ और बोका बना करके चल दो। शुरू से, अभी तो हाल में आप लोगों ने सुना कि यहीं पर कोल्हान में हमारे गृह मंत्री जी आए थे, अमित शाह जी। मंच में उन्होंने क्या कहा, आप लोगों ने सुना था। बाबूलाल जी शुरू से बोल रहे थे, "सरकार को गिरा दो, गिरा दो, गिरा दो, गिरा दो।" उन्होंने कहा कि सरकार ऐसे नहीं गिरता है, सरकार को जनता चुनता है, कोई मंत्री, मुख्यमंत्री, प्रधानमंत्री सरकार को नहीं गिरा सकता है। चुना हुआ सरकार का ये ताकत। और यहाँ का नेता लोग दिन रात लोमड़ी जैसा, कभी इस दरवाजा में, कभी वो दरवाजा में, एकदम चोर लोग नहीं होता है, उस टाइप से खट से सोचता है कि इन लोग को लपक ले। कभी इस विधायक पर टोटका मारेगा, कभी उस विधायक पर टोटका मारेगा, कभी उसको झपट्टा मारेगा। लेकिन उसको पता नहीं है कि इस सरकार का जो मुखिया है, वो मुखिया चारों ओर देखता है। जैसे ही लपक्का मारोगे, फट से तुमको पकड़ करके हम लोग अंदर रखेंगे। रोज रोज उसका नेता लोग बोलता है कि अब सरकार गिरेगा, ये मुख्यमंत्री बनेगा, एक सरकार बनेगा, ये मुख्यमंत्री बनेगा, अब सरकार गिरेगा, वो मुख्यमंत्री बनेगा। कितना मुख्यमंत्री बना दिया ये 3 साल में, भगवान जाने। बड़ा विचित्र है। इन लोग का भूख प्यासा, 20 साल जो मखमल का गद्दा में जो सोया है ना, और उठा के 2019 में उन लोग को पत्थर में पटक दिए हैं, तो इतना दर्द कर रहा है कि अभी उसका बर्दाश्त नहीं हो रहा। इतना काटा कि बार बार सोचता है कि वो गद्दा में हम कैसे पहुंच जाए, कैसे पहुंच जाए ताकि हम आराम से फिर सोए। बड़ा विचित्र बात है। देखिए, हमारे विरोधी लोग बहुत चतुर है, ऐसा चतुर है, मुंह में राम, बगल में छुरी, कब भोंक देगा पता भी नहीं। इसलिए इनको आप पहचानने का जरूरत है। हम ही लोग का बीच में, हम ही लोग का झारखंडी भाई लोग, कुछ लोग उसका दलाल बना हुआ है, सैलरी पर दलाल बना हुआ है, सैलरी पर, ऑन पेमेंट बेसिस पर दलाल है और हम लोग के बीच में जहर डालने का काम करता है। समाज के बीच बीच में, कहावत है ना, पांचों अंगुली एक बराबर नहीं होता है। ᱱᱚᱣᱟ ᱢᱚᱬᱮ, ᱱᱚᱣᱟ ᱠᱟᱹᱴᱩ ᱫᱚ ᱥᱟᱱᱟᱢ ᱵᱟᱨᱟᱵᱟᱨᱤ ᱵᱟᱹᱱᱩᱜᱼᱟ᱾ ᱢᱤᱫ ᱵᱟᱨᱟᱵᱟᱨᱤ ᱛᱟᱦᱮᱸ ᱞᱮᱱᱠᱷᱟᱱ ᱦᱚᱲ ᱴᱷᱩᱴᱷᱟ ᱠᱚ ᱢᱮᱛᱟᱢᱟ᱾ इसीलिए समाज में भी सब बराबर नहीं है, थोड़ा दो चार को भूत रहता ही है। बिना भूत का फिर ᱟᱵᱚᱨᱮᱱ ᱢᱟᱹᱡᱷᱤ, ᱱᱟᱭᱠᱮ, ᱜᱚᱰᱮᱛ ᱠᱚᱣᱟᱜ ᱪᱮᱫ ᱠᱟᱹᱢᱤᱭᱟ? ᱵᱚᱸᱜᱟ ᱵᱟᱭ ᱛᱟᱦᱮᱸ ᱞᱮᱱᱠᱷᱟᱱ? ᱩᱱᱠᱩ ᱵᱚᱸᱜᱟ ᱪᱤᱱᱦᱟᱹᱣ ᱦᱩᱭᱩᱜᱼᱟ᱾ ᱟᱨ ᱥᱚᱢᱚᱭ ᱥᱚᱢᱚᱭ ᱨᱮ ᱱᱚᱝᱠᱟ ᱰᱟᱲᱚᱢ ᱦᱚᱸ ᱦᱩᱭᱩᱜᱼᱟ ᱠᱤ ᱱᱚᱣᱟ ᱫᱤᱥᱚᱢ ᱵᱟᱠᱷᱨᱟ ᱠᱮ ᱵᱟᱹᱲᱤᱡ ᱠᱟᱛᱷᱟᱭᱟᱯᱮ ᱠᱷᱟᱱ ᱟᱯᱮ ᱞᱮ ᱥᱟᱵ ᱯᱮᱭᱟ᱾ आज इसीलिए इन हमारे बीच में जो लोग खुजुर बुजुर करता है कुछ लोग, और ये सब बोका है, इन लोग को भी समझ में नहीं आता कि उसका वो खून चूस रहा है, लेकिन पीछे पीछे चल रहा है, ᱱᱟᱥᱮᱲᱟ ᱡᱮ ᱵᱩᱞ ᱟᱠᱟᱱ ᱞᱮᱠᱟ ᱦᱚᱲ ᱛᱟᱲᱟᱢ ᱮᱫᱟ ᱩᱱᱤᱭᱟᱜ ᱛᱟᱭᱱᱚᱢ ᱛᱮ᱾ ᱚᱠᱚᱭ ᱜᱟᱲᱦᱟ ᱨᱮ ᱧᱩᱨᱦᱟᱜ ᱠᱟᱱᱟᱭ ᱥᱮ ᱚᱠᱟᱨᱮ ᱧᱩᱨᱦᱟᱜ ᱠᱟᱱᱟ, ᱚᱱᱟ ᱵᱟᱭ ᱵᱩᱡᱷᱟᱹᱣ ᱮᱫᱟ᱾ ᱵᱮᱥ ᱵᱟᱹᱲᱤᱡ ᱡᱤᱱᱤᱥ ᱱᱚᱝᱠᱟ ᱠᱚ ᱢᱟᱛᱟᱞᱮᱫ ᱠᱚᱣᱟ᱾ ᱢᱟᱥᱮ ᱧᱮᱞ ᱯᱮ, 20 ᱵᱚᱪᱷᱚᱨ ᱱᱩᱠᱩ ᱩᱯᱩᱞ ᱵᱟᱦᱟᱣᱟᱞᱟ ᱥᱚᱨᱠᱟᱨ ᱠᱚ ᱪᱟᱞᱟᱣ ᱠᱮᱫᱟ᱾ ᱥᱟᱱᱟᱢ ᱠᱷᱚᱱ ᱯᱟᱹᱦᱤᱞ ᱵᱟᱵᱩᱞᱟᱞ ᱢᱟᱨᱟᱱᱰᱤ ᱢᱩᱠᱷᱭᱚᱢᱚᱱᱛᱨᱤ ᱛᱟᱦᱮᱸ ᱞᱮᱱᱟ, 5 ᱵᱚᱪᱷᱚᱨ ᱵᱟᱭ ᱯᱟᱨᱚᱢ ᱫᱟᱲᱮᱭᱟᱫᱟ, 2-3 ᱵᱚᱪᱷᱚᱨ ᱨᱮᱜᱮ ᱠᱚ ᱯᱷᱮᱰ ᱠᱮᱫᱮᱭᱟ᱾ ᱩᱱᱠᱩ ᱜᱮ ᱛᱷᱚᱲᱟ ᱫᱤᱱ ᱵᱟᱫ ᱟᱨᱚ ᱢᱤᱫᱴᱟᱝ ᱟᱵᱚᱨᱮᱱ ᱯᱟᱦᱞᱣᱟᱱ ᱫᱟᱫᱟ ᱚᱨᱡᱩᱱ ᱢᱩᱱᱰᱟ ᱡᱤ ᱦᱮᱡ ᱮᱱᱟ, ᱩᱱᱤ ᱦᱚᱸ ᱢᱩᱠᱷᱭᱚᱢᱚᱱᱛᱨᱤ ᱠᱚ ᱵᱮᱱᱟᱣ ᱠᱮᱫᱮᱭᱟ᱾ ᱩᱱᱤ ᱦᱚᱸ 5 ᱵᱚᱪᱷᱚᱨ ᱵᱟᱠᱚ ᱪᱟᱞᱟᱣ ᱦᱚᱪᱚ ᱟᱫᱮᱭᱟ᱾ ᱱᱚᱣᱟ ᱠᱚ ᱦᱩᱫᱤᱥ ᱮᱫᱟ ᱠᱤ ᱟᱨᱮ ᱱᱩᱠᱩ ᱢᱟ ᱟᱹᱫᱤᱵᱟᱹᱥᱤ ᱠᱟᱱᱟ ᱠᱚ, ᱚᱠᱚᱭ ᱵᱟᱲᱟᱭ ᱪᱚ ᱛᱤᱥ ᱚᱠᱟ ᱦᱤᱞᱳᱜ ᱪᱚ ᱱᱚᱣᱟ ᱦᱚᱲ ᱢᱟᱭᱟᱝ ᱵᱩᱫᱵᱩᱫᱟᱜᱼᱟ, ᱟᱞᱮ ᱵᱚᱱ ᱯᱷᱟᱥᱟᱣ ᱩᱛᱟᱹᱨᱚᱜᱼᱟ᱾ ᱩᱱᱤ ᱦᱚᱸᱠᱚ ᱯᱷᱮᱰ ᱠᱮᱫᱮᱭᱟ᱾ ᱛᱟᱭᱱᱚᱢ ᱛᱮᱠᱚ ᱫᱩᱲᱩᱵ ᱠᱮᱫᱮᱭᱟ ᱪᱷᱚᱛᱛᱤᱥᱜᱟᱲᱤᱭᱟ, ᱱᱚᱰᱮ ᱨᱮᱱ ᱢᱤᱫᱴᱟᱝ ᱟᱵᱚᱨᱮᱱ ᱨᱚᱜᱷᱩᱣᱟᱨ ᱫᱟᱥ ᱡᱤ ᱠᱚ ᱫᱩᱲᱩᱵ ᱠᱮᱫᱮᱭᱟ᱾ ᱟᱨ ᱩᱱᱤ ᱦᱚᱲ ᱜᱮ ᱱᱚᱣᱟ ᱫᱤᱥᱚᱢ ᱨᱮ 5 ᱵᱚᱪᱷᱚᱨᱮ ᱪᱟᱞᱟᱣ ᱠᱮᱫᱟ᱾ ᱢᱟ ᱦᱩᱫᱤᱥ ᱯᱮ, ᱩᱱᱠᱩ ᱛᱟᱞᱟᱨᱮ ᱱᱤᱛ ᱦᱚᱸ ᱡᱷᱟᱲᱠᱷᱚᱸᱰᱤ ᱦᱚᱲ ᱵᱤᱥᱟᱥ ᱟᱹᱱᱤᱡ ᱵᱟᱹᱱᱩᱜ ᱠᱚᱣᱟ, ᱵᱟᱠᱚ ᱵᱤᱥᱟᱥ ᱟᱠᱚ ᱠᱟᱱᱟ᱾ ᱟᱨ ᱠᱚ ᱢᱮᱱᱫᱟ ᱡᱷᱟᱲᱠᱷᱚᱸᱰ ᱨᱮᱭᱟᱜ ᱞᱮ ᱵᱤᱠᱟᱥᱟ᱾ ᱟᱜᱟᱨ ᱵᱤᱠᱟᱥ ᱦᱩᱭ ᱠᱚᱜ ᱠᱷᱟᱡ, ᱪᱮᱫ ᱞᱟᱹᱜᱤᱫ 2019 ᱠᱷᱚᱱ ᱯᱟᱹᱦᱤᱞ ᱟᱵᱚᱨᱮᱱ ᱦᱟᱯᱲᱟᱢ ᱵᱩᱲᱦᱤ ᱯᱮᱱᱥᱚᱱ ᱥᱟᱱᱟᱢ ᱵᱟᱠᱚ ᱧᱟᱢᱮᱫ ᱛᱟᱦᱮᱸᱫ? ᱪᱮᱫ ᱞᱟᱹᱜᱤᱫ ᱟᱵᱚᱨᱮᱱ ᱨᱟᱺᱰᱤ ᱜᱚᱜᱚ ᱦᱚᱲ ᱠᱚ ᱯᱮᱱᱥᱚᱱ ᱵᱟᱠᱚ ᱧᱟᱢᱮᱫ ᱛᱟᱦᱮᱸᱫ? ᱪᱮᱫ ᱞᱟᱹᱜᱤᱫ ᱟᱵᱚᱨᱮᱱ ᱵᱤᱠᱞᱟᱝ ᱜᱤᱫᱟᱹᱨ ᱯᱤᱫᱟᱹᱨ ᱠᱚ ᱯᱮᱱᱥᱚᱱ ᱵᱟᱠᱚ ᱧᱟᱢᱮᱫ ᱛᱟᱦᱮᱸᱫ? ᱪᱮᱫ ᱞᱟᱹᱜᱤᱫ ᱦᱚᱲ ᱩᱱ ᱡᱚᱠᱷᱚᱱ ᱨᱮᱸᱜᱮᱡ ᱛᱮᱠᱚ ᱜᱩᱡᱩᱜ ᱠᱟᱱ ᱛᱟᱦᱮᱸᱫ? ᱟᱨ ᱱᱤᱛ ᱱᱚᱣᱟ ᱢᱟ ᱥᱚᱨᱠᱟᱨ ᱵᱮᱱᱟᱣ ᱠᱟᱛᱮ ᱢᱟ ᱤᱧ ᱦᱚᱸ ᱢᱤᱫᱴᱟᱝ ᱵᱚᱡᱷᱟ ᱟᱨᱦᱚᱸ ᱵᱚᱦᱚᱜ ᱨᱤᱧ ᱞᱟᱫᱮ ᱠᱮᱫᱟ᱾ ᱥᱚᱨᱠᱟᱨ ᱵᱮᱱᱟᱣ ᱠᱮᱫᱟᱧ, ᱪᱮᱫ ᱤᱧ ᱵᱮᱱᱟᱣ ᱠᱮᱫᱟ? ᱠᱳᱨᱳᱱᱟ ᱦᱚᱸ ᱥᱟᱛ ᱥᱟᱛ ᱛᱮ ᱦᱮᱡ ᱟᱹᱫᱤᱧᱟ ᱵᱚᱦᱚᱜ ᱨᱮ᱾ ᱱᱚᱝᱠᱟ ᱢᱟᱦᱟᱢᱟᱨᱤ, ᱥᱟᱞᱟ ᱫᱤᱥᱚᱢ ᱦᱚᱲ ᱚᱠᱚᱭ ᱵᱟᱠᱚ ᱵᱟᱲᱟᱭ ᱛᱟᱦᱮᱸ ᱱᱚᱣᱟ ᱨᱮᱭᱟᱜ ᱤᱞᱟᱡᱽ ᱪᱮᱫ ᱦᱩᱭᱩᱜᱼᱟ᱾ ᱟᱨ ᱱᱚᱰᱮ ᱰᱚᱠᱴᱚᱨ ᱵᱟᱹᱱᱩᱜ ᱠᱚᱣᱟ, ᱦᱟᱥᱯᱟᱛᱟᱞ ᱢᱚᱡᱟ ᱵᱟᱹᱱᱩᱜᱼᱟ, ᱪᱮᱫ ᱦᱩᱭᱩᱜᱼᱟ ᱵᱟᱝ ᱦᱩᱭᱩᱜᱼᱟ, ᱪᱤᱠᱟᱛᱮ ᱱᱚᱣᱟ ᱥᱟᱞᱟᱜ ᱤᱧ ᱞᱟᱹᱲᱦᱟᱹᱭᱟ? ᱟᱹᱰᱤ ᱢᱩᱥᱠᱤᱞ᱾ ᱱᱚᱣᱟ ᱠᱳᱨᱳᱱᱟ ᱨᱮ ᱟᱞᱮ ᱡᱟᱹᱯᱤᱫ ᱵᱟᱞᱮ ᱡᱟᱹᱯᱤᱫ ᱫᱟᱲᱮᱭᱟᱜ ᱠᱟᱱ ᱛᱟᱦᱮᱸᱫ᱾ ᱟᱨ ᱚᱱᱟ ᱛᱟᱞᱟᱨᱮ ᱱᱩᱠᱩ ᱫᱤᱞᱞᱤ ᱵᱟᱹᱭᱥᱤ ᱟᱵᱚᱨᱮᱱ ᱵᱤᱯᱚᱠᱠᱷᱚ ᱟᱪᱟᱱᱚᱠ ᱱᱚᱣᱟ ᱫᱤᱥᱚᱢ ᱠᱚ ᱠᱩᱞᱩᱯ ᱠᱟᱫᱟ᱾ ᱥᱟᱱᱟᱢ ᱡᱤᱱᱤᱥ ᱡᱟᱦᱟᱸ ᱨᱮ ᱛᱟᱦᱮᱸ ᱞᱮᱱᱟ ᱚᱸᱰᱮ ᱜᱮ ᱛᱤᱸᱜᱩᱭᱮᱱᱟ᱾ ᱜᱟᱹᱰᱤ, ᱢᱚᱴᱚᱨ, ᱦᱟᱴ, ᱵᱟᱡᱟᱨ, ᱠᱟᱹᱢᱤ, ᱫᱟᱹᱢᱤ, ᱥᱟᱱᱟᱢ ᱯᱷᱮᱠᱴᱨᱤ, ᱯᱷᱮᱠᱴᱨᱤ ᱥᱟᱱᱟᱢ ᱵᱚᱱᱫᱚᱭᱮᱱᱟ᱾ ᱟᱨ ᱱᱚᱣᱟ ᱫᱤᱥᱚᱢ ᱠᱷᱚᱱ ᱱᱚᱰᱮ ᱢᱟ ᱨᱳᱡᱽᱜᱟᱨ ᱛᱳᱡᱽᱜᱟᱨ ᱥᱟᱱᱟᱢ ᱠᱚ ᱵᱚᱱᱫᱚ ᱠᱟᱜ ᱛᱟᱦᱮᱸᱫ ᱡᱷᱟᱲᱠᱷᱚᱸᱰ ᱨᱮᱱ ᱦᱚᱲ ᱠᱚ ᱞᱟᱹᱜᱤᱫ᱾ ᱛᱚ ᱮᱴᱟᱜ ᱫᱤᱥᱚᱢ ᱠᱚ ᱪᱟᱞᱟᱜ ᱠᱟᱱ ᱛᱟᱦᱮᱸᱫ ᱠᱷᱟᱴᱟᱜ ᱞᱟᱹᱜᱤᱫ᱾ ᱟᱨ ᱩᱱᱠᱩ ᱪᱮᱫ ᱠᱷᱟᱛ ᱠᱚ ᱦᱤᱡᱩᱜᱼᱟ ᱟᱯᱱᱟᱨ ᱫᱤᱥᱚᱢ? ᱟᱹᱰᱤ ᱢᱩᱥᱠᱤᱞ, ᱥᱟᱱᱟᱢ ᱠᱚ ᱯᱷᱟᱥᱟᱣ ᱮᱱᱟ᱾ ᱟᱨ ᱩᱱ ᱡᱚᱠᱷᱚᱡ ᱦᱩᱫᱤᱥ ᱯᱮ, ᱱᱚᱣᱟ ᱵᱷᱟᱨᱚᱛ ᱫᱤᱥᱚᱢ ᱨᱮ, ᱱᱚᱣᱟ ᱡᱷᱟᱲᱠᱷᱚᱸᱰ ᱫᱤᱥᱚᱢ ᱨᱮᱜᱮ ᱥᱟᱱᱟᱢ ᱠᱷᱚᱱ ᱯᱟᱹᱦᱤᱞ ᱟᱵᱚᱨᱮᱱ ᱟᱹᱛᱩ ᱫᱤᱥᱚᱢ ᱨᱮᱱ ᱵᱚᱭᱦᱟ ᱠᱚ ᱴᱨᱮᱱ ᱛᱮ, ᱦᱟᱣᱟ ᱡᱟᱦᱟᱡᱽ ᱛᱮ, ᱜᱟᱹᱰᱤ ᱛᱮ, ᱢᱚᱴᱚᱨ ᱛᱮ ᱟᱹᱜᱩ ᱠᱟᱛᱮ ᱟᱹᱛᱩ ᱟᱹᱛᱩᱧ ᱵᱷᱮᱡᱟᱭᱮᱫ ᱠᱚ ᱛᱟᱦᱮᱸᱫ᱾ ᱥᱟᱱᱟᱢ ᱠᱷᱚᱱ ᱯᱟᱹᱦᱤᱞ᱾ ᱟᱨ ᱢᱤᱫᱴᱟᱝ ᱦᱚᱸ ᱩᱱ ᱡᱚᱠᱷᱚᱡ ᱟᱵᱚᱨᱮᱱ ᱦᱚᱲ ᱱᱚᱰᱮ ᱨᱮᱸᱜᱮᱡ ᱛᱮ ᱵᱟᱹᱧ ᱜᱚᱡ ᱦᱚᱪᱚ ᱞᱮᱫ ᱠᱚᱣᱟ, ᱢᱤᱫᱴᱟᱝ ᱦᱚᱸ ᱵᱟᱝ᱾ बड़ा विचित्र है। इस राज के लिए जो काम करेगा, इसके लिए लोगों का सबसे बड़ा तकलीफ है। ᱱᱤᱛ महंगाई ᱛᱤᱱᱟᱹᱜ ᱡᱟᱹᱥᱛᱤ ᱦᱩᱭᱱᱟ, आज महंगाई कहां चला गया? 5 रुपया का प्लेटफॉर्म टिकट आज 50 टका का हो गया। 5 रुपया का नमक अब 50 रुपया किलो हो गया। सरसों तेल, आलू, प्याज तो अलग ही बात है। याद कीजिए वो दिन, 2014 के पहले 10 पैसा बढ़ता था पेट्रोल डीजल में, तो हमारे विपक्ष लोग आलू, प्याज, गैस सिलेंडर लेकर के सड़क पर नाचने लगता था, महंगाई बढ़ गया, महंगाई बढ़ गया। उस समय इन लोगों को महंगाई डाइन नजर आती थी और अब महंगाई भौजाई नजर आने लग गई। बड़ा विचित्र। आज महंगाई बेलगाम घोड़े की तरह कूदे जा रहा है, कूदे जा रहा है। और जो हमारा 70 साल, 75 साल जो आदमी काम करके रिटायर हो गया है और नौकरी के दौरान जो अपना थोड़ा बहुत जमा पूंजी करके घर में अपना बाल बच्चा को शादी ब्याह पढ़ाने के लिए रखा था, आज वो भी पैसा महंगाई में लेके चला गया। आज वो आदमी भी आज सोच रहा है कि हम आगे का जीवन कैसे काटें। आज इसीलिए इस राज्य में हमने देश में पहली बार, पूरे देश में जिस तरीके से कर्मचारियों का पेंशन लूटने का काम किया गया और देश में कर्मचारियों ने पुराना पेंशन लागू करने का मांग रखा, किसी ने लागू नहीं किया। पहली बार झारखंड ने कर्मचारियों का पेंशन लागू करने का काम किया, ताकि अपना जीवन सुरक्षित और निर्भीक होकर अपना काम कर सके। ᱟᱵᱚᱨᱮᱱ ᱦᱟᱯᱲᱟᱢ ᱵᱩᱲᱦᱤ ᱠᱚ ᱥᱟᱱᱟᱢ ᱯᱮᱱᱥᱚᱱ ᱤᱧ ᱮᱢᱟᱜ ᱠᱚᱣᱟ᱾ ᱱᱩᱠᱩ ᱵᱮᱢᱟᱱ ᱠᱚ ᱟᱯᱱᱟ ᱥᱚᱨᱠᱟᱨ ᱨᱮ 11 ᱞᱟᱠᱷ ᱨᱟᱥᱚᱱ ᱠᱟᱨᱰ ᱠᱷᱚᱱ ᱦᱚᱲ ᱠᱚᱣᱟᱜ ᱧᱩᱛᱩᱢ ᱠᱚ ᱢᱮᱴᱟᱣ ᱞᱮᱫᱟ᱾ ᱤᱧ ᱚᱛᱤᱨᱤᱠᱛ 20 ᱞᱟᱠᱷ ᱦᱚᱲ ᱟᱨᱚ ᱨᱟᱥᱚᱱ ᱠᱟᱨᱰ ᱵᱮᱱᱟᱣ ᱠᱟᱛᱮᱧ ᱦᱟᱹᱴᱤᱧᱟ᱾ ᱞᱮᱠᱤᱱ ᱵᱟᱲᱟ ᱱᱚᱣᱟ ᱨᱮᱦᱚᱸ ᱛᱤᱱᱟᱹᱜ ᱵᱷᱮᱫ ᱵᱷᱟᱣ आज भारत सरकार से सरकार राशन की मांग कर रही है, खरीदने का मांग कर रही है कि एफसीआई से हमको खरीदने का परमिशन दो, थोड़ा सा हमको सस्ता पड़ेगा, वो भी देने को तैयार नहीं। बाजार से हमको खरीद करके हरा राशन कार्ड वाले को राशन देना पड़ेगा, जो महंगा भी पड़ेगा। खैर, कोई चिंता नहीं, वो भी हम लोग करेंगे, लेकिन भूखा नहीं मरेगा अब झारखंड का लोग। ᱛᱚ ᱟᱭᱢᱟ ᱠᱟᱛᱷᱟ ᱠᱚ ᱢᱮᱱᱟᱜᱼᱟ, कई सारी बातें। इन निकम्मों का 20 साल का बात करेंगे तो 20 दिन भी कम पड़ेगा, लेकिन 20 साल का जो घाव इन लोगों ने दिया है, इस घाव को भरने में हमें थोड़ा वक्त लगेगा। अभी बहुत लड़ाई बाकी है। कई चुनौती हमको कोर्ट कचहरी, नियम कानून कायदे से भी ये लोग देंगे, अड़ंगी मारते रहेंगे। लेकिन चिंता मत कीजिए, अड़ंगी से हम तो नहीं गिरेंगे, लेकिन उन लोग का टांग जरूर टूटेगा। और अगली बार ये जोहार यात्रा इसीलिए है, ᱢᱤᱫᱴᱟᱝ ᱱᱟᱨᱟ ᱵᱚᱱ ᱞᱟᱜᱟᱣᱟ ᱱᱚᱣᱟ ᱠᱷᱟᱛᱤᱭᱟᱱᱤ ᱵᱟᱠᱷᱨᱟ᱾ ᱢᱟᱧ ᱨᱚᱲ ᱮᱫᱟ ᱟᱯᱮ ᱥᱟᱶ ᱥᱟᱶᱛᱮ, जो खतियान की बात करेगा, ᱩᱱᱤ ᱡᱷᱟᱲᱠᱷᱚᱸᱰ ᱨᱮ, जो खतियान की बात करेगा, जो खतियान की बात करेगा, जो खतियान की बात करेगा। ᱱᱚᱣᱟ ᱠᱟᱛᱷᱟ ᱜᱮ ᱢᱮᱱ ᱠᱟᱛᱮ ᱠᱟᱛᱷᱟ ᱫᱚᱧ ᱢᱩᱪᱟᱹᱫᱟ᱾ ᱟᱨᱚ ᱵᱟᱠᱷᱟᱡ ᱵᱟᱹᱧ ᱥᱮᱱ ᱫᱟᱲᱮᱭᱟᱜᱼᱟ, ᱟᱭᱢᱟ ᱥᱟᱺᱜᱤᱧ ᱥᱮᱱ ᱦᱩᱭᱩᱜ ᱛᱤᱧᱟ᱾ ᱱᱚᱣᱟ ᱠᱚᱜᱮ ᱢᱮᱱ ᱠᱟᱛᱮ ᱱᱚᱰᱮ ᱯᱮ ᱥᱚᱦᱚᱨ ᱥᱮᱴᱮᱨ ᱠᱟᱱ ᱟᱵᱚᱨᱮᱱ ᱜᱚ ᱵᱟᱵᱟ, ᱵᱚᱭᱦᱟ ᱢᱤᱥᱨᱟ ᱠᱚ, ᱢᱟᱹᱡᱷᱤ ᱦᱟᱲᱟᱢ ᱠᱚ, ᱟᱹᱰᱤ ᱟᱹᱰᱤ ᱥᱟᱨᱦᱟᱣ, ᱜᱩᱱ ᱢᱟᱱᱟᱣ ᱡᱚᱦᱟᱨ᱾ ᱛᱮᱭᱟᱨ ᱛᱟᱦᱮᱱ ᱯᱮ, ᱮᱵᱷᱮᱱ ᱛᱟᱦᱮᱱ ᱯᱮ᱾ ᱱᱚᱣᱟ ᱫᱤᱥᱚᱢ ᱨᱮᱭᱟᱜ ᱦᱚᱠ ᱦᱟᱥᱟ, ᱟᱵᱚᱣᱟᱜ CAA ᱠᱟᱹᱱᱩᱱ ᱵᱟᱧᱪᱟᱣ ᱵᱟᱠᱷᱨᱟ ᱟᱨᱚ ᱢᱤᱫᱴᱟᱝ ᱟᱵᱚᱨᱮᱱ ᱯᱤᱲᱦᱤ ᱠᱚ ᱵᱟᱧᱪᱟᱣ ᱞᱟᱹᱜᱤᱫ ᱟᱱᱫᱳᱞᱚᱱ ᱛᱤᱸᱜᱩ ᱞᱟᱹᱜᱤᱫ ᱛᱮᱭᱟᱨ ᱛᱟᱦᱮᱱ ᱯᱮ᱾ ᱱᱚᱣᱟ ᱡᱚᱦᱟᱨ ᱜᱮ᱾ ᱡᱚᱭ ᱦᱤᱱᱫ᱾